ᱟᱫᱚ ᱱᱚᱰᱮ ᱡᱚᱦᱟᱨ ᱫᱚ ᱱᱚᱰᱮ ᱫᱚ ᱦᱟᱸᱜ ᱨᱟᱫᱟ ᱠᱚ ᱫᱟᱜ᱾ ᱟᱪᱪᱷᱟ ᱜᱚᱢᱠᱮ, ᱦᱟᱸᱜ ᱱᱚᱰᱮ ᱦᱮᱡ ᱥᱮᱴᱮᱨ ᱠᱟᱛᱮ ᱟᱞᱮ ᱦᱚᱸ ᱞᱚᱴᱟ ᱫᱟᱜ ᱟᱛᱮ ᱟᱛᱟᱝ ᱫᱟᱨᱟᱢ ᱠᱟᱛᱮ ᱟᱹᱰᱤ ᱨᱟᱹᱥᱠᱟᱹ, ᱠᱩᱥᱤ ᱨᱟᱹᱥᱠᱟᱹ ᱞᱮ ᱟᱴᱠᱟᱨ ᱠᱮᱫᱟ᱾ ᱟᱢ ᱦᱚᱸ ᱚᱱᱠᱟᱜᱮ ᱱᱚᱣᱟ ᱟᱞᱮᱭᱟᱜ ᱜᱟᱛᱮ ᱜᱟᱫᱮᱞ ᱠᱳᱪᱤᱝ ᱥᱮᱱᱴᱟᱨ ᱡᱟᱦᱟᱸ ᱟᱞᱮ ᱥᱴᱟᱯ ᱠᱚᱞᱮ ᱥᱮᱴᱮᱨ ᱟᱠᱟᱱᱟ, ᱟᱞᱮ ᱯᱟᱦᱴᱟ ᱥᱮᱫ ᱠᱷᱚᱱ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱡᱚᱦᱟᱨ ᱜᱮ, ᱥᱟᱹᱜᱩᱱ ᱟᱛᱟᱝ ᱫᱟᱨᱟᱢ᱾ ᱟᱪᱪᱷᱟ, ᱟᱞᱮ ᱦᱚᱸᱞᱮ ᱟᱸᱡᱚᱢ ᱟᱠᱟᱫᱟ ᱦᱟᱸᱜ ᱟᱵᱮᱱᱟᱜ ᱧᱩᱛᱩᱢ ᱫᱚ ᱵᱤᱵᱷᱤᱱᱱᱚ ᱨᱚᱠᱚᱢ ᱤᱭᱩᱴᱩᱵᱽ ᱠᱷᱚᱱ ᱥᱮ ᱯᱷᱮᱥᱵᱩᱠ ᱠᱚᱨᱮ, ᱡᱟᱣᱜᱮ ᱱᱚᱝᱠᱟ ᱥᱟᱶᱛᱟ ᱥᱩᱥᱟᱹᱨ ᱠᱟᱹᱢᱤ ᱞᱮᱠᱟ ᱢᱤᱫᱴᱮᱱ ᱦᱟᱸᱜ ᱡᱟᱦᱟᱸᱭ ᱱᱚᱰᱮ ᱟᱥᱲᱟ ᱦᱟᱸᱜ ᱮᱢ ᱵᱮᱨᱮᱫ ᱨᱟᱠᱟᱵ ᱟᱠᱟᱫ ᱛᱟᱵᱚᱱᱟ᱾ ᱟᱫᱚ ᱚᱱᱟ ᱦᱚᱛᱮᱡ ᱛᱮ ᱟᱞᱮᱭᱟᱜ ᱦᱚᱸ ᱤᱪᱪᱷᱟᱹ ᱫᱚ ᱛᱟᱦᱮᱸ ᱠᱟᱱ ᱜᱮᱭᱟ ᱱᱚᱝᱠᱟᱱ ᱠᱚ ᱜᱚᱢᱠᱮ ᱠᱚ ᱥᱟᱶ ᱠᱟᱹᱴᱤᱡ ᱟᱵᱚ ᱵᱚᱱ ᱠᱩᱠᱞᱤ ᱨᱚᱯᱚᱲᱟ᱾ ᱟᱞᱮᱭᱟᱜ ᱩᱫᱽᱫᱮᱥᱥᱚ ᱦᱚᱸ ᱡᱮᱦᱮᱛᱩ ᱠᱟᱱᱟ ᱮᱰᱩᱠᱮᱥᱚᱱ ᱨᱮᱱᱟᱜ ᱯᱟᱨᱯᱟᱥ ᱞᱮᱠᱟᱜᱮ᱾ ᱱᱚᱛᱮ ᱦᱟᱸᱜ ᱢᱮᱱᱟᱜ ᱛᱟᱵᱚᱱᱟ ᱟᱵᱚᱨᱮᱱ ᱱᱚᱨᱮᱱ ᱦᱟᱸᱥᱫᱟ ᱜᱚᱢᱠᱮ, ᱩᱱᱤ ᱦᱚᱸ ᱴᱩᱣᱟᱹᱨ ᱜᱤᱫᱽᱨᱟᱹ ᱠᱚᱭ ᱯᱟᱲᱦᱟᱣᱮᱫ ᱠᱚᱣᱟ, ᱚᱸᱰᱮ ᱦᱚᱸᱞᱮ ᱥᱮᱴᱮᱨ ᱞᱮᱱᱟ᱾ ᱟᱞᱮ ᱜᱟᱛᱮ ᱠᱚ ᱱᱚᱣᱟ ᱥᱟᱱᱟᱢ ᱥᱴᱟᱯ ᱵᱟᱞᱮ ᱥᱮᱴᱮᱨ ᱞᱮᱱᱟ, ᱠᱤᱪᱷᱩ ᱜᱟᱱ ᱞᱮ ᱥᱮᱴᱮᱨ ᱞᱮᱱᱟ ᱟᱨᱠᱤ᱾ ᱩᱱᱤ ᱴᱷᱮᱱ ᱦᱟᱸᱜ ᱫᱤᱥ ᱦᱩᱫᱤᱥ ᱠᱚ ᱚᱱᱠᱟ ᱞᱮ ᱦᱟᱛᱟᱣ ᱟᱠᱟᱫ ᱜᱮᱭᱟ᱾ ᱟᱫᱚ ᱚᱱᱠᱟ ᱞᱮᱠᱟ ᱠᱟᱛᱮ ᱟᱞᱮ ᱦᱚᱸᱞᱮ ᱢᱚᱱᱮ ᱠᱮᱫᱟ, ᱛᱟᱦᱚᱞᱮ ᱟᱵᱚ ᱜᱟᱛᱮ ᱜᱟᱫᱮᱞ ᱠᱳᱪᱤᱝ ᱥᱮᱱᱴᱟᱨ ᱡᱮᱦᱮᱛᱩ ᱟᱵᱚ ᱵᱚᱱ ᱵᱮᱨᱮᱫ ᱨᱟᱠᱟᱵ ᱟᱠᱟᱫᱟ, ᱱᱚᱣᱟ ᱦᱚᱸ ᱯᱷᱨᱤ ᱛᱮᱜᱮ ᱠᱳᱪᱤᱝ ᱥᱮᱱᱴᱟᱨ ᱫᱚ ᱪᱟᱹᱞᱩᱜ ᱠᱟᱱ ᱛᱟᱵᱚᱱᱟ᱾ ᱠᱚᱢᱯᱤᱴᱤᱴᱤᱵᱷ ᱨᱮᱱᱟᱜ ᱮᱠᱡᱟᱢ ᱠᱚ, ᱡᱟᱦᱟᱸ ᱫᱚ ᱥᱴᱮᱴ ᱞᱮᱵᱮᱞ ᱨᱮ ᱥᱮ ᱜᱚᱵᱷᱢᱮᱱᱴ ᱥᱚᱨᱠᱟᱨᱟᱜ ᱢᱟᱫᱽᱫᱷᱚᱢᱤᱠ HSC ᱞᱮᱵᱮᱞ ᱨᱮ ᱦᱩᱭᱩᱜ ᱠᱟᱱᱟ, ᱚᱱᱠᱟᱱᱟᱜ ᱠᱳᱪᱤᱝ ᱥᱮᱱᱴᱟᱨ ᱜᱮᱞᱮ ᱵᱮᱨᱮᱫ ᱨᱟᱠᱟᱵ ᱟᱠᱟᱫᱟ᱾ ᱟᱫᱚ ᱚᱱᱟ ᱦᱚᱛᱮᱡ ᱛᱮᱞᱮ ᱩᱭᱦᱟᱹᱨ ᱵᱷᱟᱵᱽᱱᱟ ᱠᱟᱱᱟ, ᱱᱚᱛᱮ ᱡᱚᱠᱷᱚᱱ ᱢᱤᱴ ᱟᱯ ᱛᱮᱦᱮᱧ ᱜᱮ ᱟᱞᱮᱭᱟᱜ ᱯᱳᱭᱞᱳ ᱧᱮᱯᱮᱞ ᱡᱚᱛᱚ ᱠᱚ ᱥᱟᱶ ᱫᱚ ᱦᱩᱭᱩᱜ ᱠᱟᱱ ᱛᱟᱞᱮᱭᱟ ᱦᱟᱸᱜ, ᱟᱞᱮ ᱦᱚᱸ ᱡᱚᱛᱚ ᱠᱚᱫᱚ ᱵᱟᱞᱮ ᱪᱤᱱᱦᱟᱹᱣ ᱟᱠᱟᱱᱟ᱾ ᱚᱠᱚᱭ ᱠᱚ ᱦᱚᱭᱛᱳ ᱢᱳᱵᱟᱭᱤᱞ ᱛᱮᱜᱮ ᱡᱳᱜᱟᱡᱳᱜᱽ ᱠᱟᱛᱮ ᱢᱤᱫᱴᱮᱱ ᱜᱨᱩᱯ ᱵᱮᱱᱟᱣ ᱠᱟᱛᱮ ᱞᱮ ᱯᱚᱨᱤᱪᱟᱞᱚᱱᱟᱭᱮᱫ ᱛᱟᱦᱮᱸᱫ᱾ ᱱᱚᱰᱮ ᱟᱵᱚ ᱵᱚᱱ ᱧᱮᱞ ᱧᱟᱢ ᱫᱟᱲᱮᱭᱟᱜ ᱠᱟᱱᱟ ᱵᱟᱹᱵᱩᱱᱟᱛᱷ ᱴᱩᱰᱩ ᱜᱚᱢᱠᱮ ᱥᱟᱶ ᱟᱞᱮ ᱞᱮ ᱦᱮᱡ ᱥᱮᱴᱮᱨ ᱟᱠᱟᱱᱟ, ᱜᱟᱛᱮ ᱜᱟᱫᱮᱞ ᱠᱳᱪᱤᱝ ᱥᱮᱱᱴᱟᱨ ᱨᱮᱱ ᱥᱟᱱᱟᱢ ᱢᱟᱪᱮᱫ ᱢᱟᱪᱮᱛᱟᱹᱱᱤ ᱠᱚ᱾ ᱟᱫᱚ ᱱᱩᱭ ᱥᱚᱸᱜᱮ ᱜᱮ ᱱᱟᱥᱮ ᱟᱵᱚ ᱵᱚᱱ ᱠᱩᱞᱤᱭᱮᱭᱟ, ᱱᱚᱣᱟ ᱟᱥᱨᱚᱢ ᱪᱮᱫ ᱞᱮᱠᱟᱛᱮ ᱯᱚᱨᱤᱪᱟᱞᱚᱱᱟᱭ ᱥᱮ ᱱᱚᱣᱟ ᱟᱥᱨᱚᱢ ᱨᱮᱱᱟᱜ ᱧᱩᱛᱩᱢ ᱪᱮᱫ ᱞᱮᱠᱟᱭ ᱫᱚᱦᱚ ᱟᱠᱟᱫᱟ, ᱚᱱᱟ ᱥᱟᱱᱟᱢ ᱨᱮᱱᱟᱜ ᱠᱟᱛᱷᱟ ᱜᱮ ᱦᱟᱸᱜ ᱵᱚᱱ ᱠᱩᱞᱤᱭᱮᱭᱟ᱾ ᱟᱪᱪᱷᱟ ᱜᱚᱢᱠᱮ, ᱦᱟᱸᱜ ᱠᱟᱹᱴᱤᱡ ᱞᱟᱹᱭ ᱛᱟᱵᱚᱱ ᱢᱮ, ᱟᱢᱟᱜ ᱠᱷᱟᱴᱚ ᱩᱯᱨᱩᱢ, ᱟᱢᱟᱜ ᱧᱩᱛᱩᱢ, ᱟᱹᱛᱩ ᱫᱤᱥᱚᱢ ᱟᱨ ᱦᱟᱸᱜ ᱱᱚᱣᱟ ᱡᱟᱦᱟᱸ ᱟᱥᱲᱟ ᱦᱟᱸᱜ ᱮᱢ ᱵᱮᱨᱮᱫ ᱨᱟᱠᱟᱵ ᱟᱠᱟᱫ ᱛᱟᱵᱚᱱᱟ, ᱱᱚᱣᱟ ᱨᱮᱱᱟᱜ ᱧᱩᱛᱩᱢ᱾ ᱯᱳᱭᱞᱳ ᱨᱮ ᱡᱚᱦᱟᱨ ᱜᱮ, ᱜᱟᱛᱮ ᱜᱟᱫᱮᱞ ᱠᱳᱪᱤᱝ ᱥᱮᱱᱴᱟᱨ ᱠᱷᱚᱱ ᱡᱟᱦᱟᱸ ᱛᱤᱱᱟᱹᱜ ᱯᱮ ᱥᱮᱴᱮᱨ ᱟᱠᱟᱱᱟ, ᱢᱟᱪᱮᱫ ᱢᱟᱪᱮᱛᱟᱹᱱᱤ ᱠᱚ, ᱤᱧ ᱯᱟᱥᱴᱟ ᱠᱷᱚᱱ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱵᱟᱵᱩᱱᱟᱛᱷ ᱴᱩᱰᱩ ᱪᱟᱪᱳ ᱵᱟᱵᱟ ᱥᱮ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱨᱮᱱ ᱪᱟᱪᱳ ᱜᱚᱜᱚ ᱞᱚᱠᱠᱷᱤ ᱴᱩᱰᱩ, ᱚᱱᱟ ᱥᱟᱶᱛᱮ ᱱᱚᱰᱮ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱨᱮᱱ ᱡᱟᱦᱟᱸ ᱛᱤᱱᱟᱹᱜ ᱱᱚᱰᱮ ᱢᱟᱪᱮᱫ ᱢᱟᱪᱮᱛᱟᱹᱱᱤ ᱠᱚ ᱢᱮᱱᱟᱜ ᱠᱚᱣᱟ, ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱟᱨ ᱱᱚᱰᱮ ᱪᱚᱜ ᱪᱮᱨᱮᱡ ᱫᱩᱞᱟᱹᱲ ᱛᱷᱩᱢ ᱛᱮ ᱦᱟᱨᱟᱜ ᱠᱟᱱ ᱠᱚ ᱯᱟᱹᱴᱷᱩᱣᱟᱹ ᱵᱟᱹᱵᱩ ᱢᱟᱹᱭ ᱛᱟᱠᱚ, ᱩᱱᱠᱩ ᱟᱞᱮ ᱥᱟᱱᱟᱢ ᱯᱟᱥᱴᱟ ᱠᱷᱚᱱ ᱟᱯᱮ ᱥᱮᱴᱮᱨ ᱟᱠᱟᱱ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱥᱮ ᱚᱸᱰᱮ ᱥᱟᱹᱜᱩᱱ ᱫᱟᱨᱟᱢ ᱟᱞᱮ ᱯᱟᱥᱴᱟ ᱠᱷᱚᱱ ᱦᱩᱭᱩᱜ ᱠᱟᱱᱟ ᱢᱟᱹᱱ ᱢᱚᱦᱚᱛ ᱟᱛᱮᱫ ᱜᱮ᱾ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱱᱚᱣᱟ ᱫᱚ 2001 ᱥᱟᱞ ᱠᱷᱚᱱ ᱮᱦᱚᱵ ᱟᱠᱟᱱᱟ᱾ 2003 ᱥᱟᱞ ᱠᱷᱚᱱ ᱱᱚᱣᱟ ᱫᱚ ᱱᱚᱰᱮ ᱛᱟᱦᱮᱸ ᱠᱟᱛᱮᱫ ᱠᱚ ᱱᱚᱰᱮ ᱠᱚ ᱚᱞᱚᱜ ᱯᱟᱲᱦᱟᱣ ᱮᱫᱟ ᱠᱚ, ᱱᱚᱰᱮ ᱟᱵᱟᱥᱤᱠ ᱦᱤᱥᱟᱹᱵ ᱛᱮ᱾ ᱱᱚᱜᱼᱚᱭ 2025 ᱥᱟᱞ ᱨᱮ ᱞᱮᱵᱮᱫ ᱠᱮᱫᱟ, ᱱᱚᱜᱼᱚᱭ ᱫᱩ ᱫᱚᱥᱚᱠ ᱯᱟᱨᱚᱢ ᱮᱱᱟ᱾ ᱟᱫᱚ ᱱᱚᱝᱠᱟ ᱠᱟᱛᱮ ᱜᱮ ᱪᱟᱞᱟᱜ ᱠᱟᱱᱟ᱾ ᱵᱤᱥᱮᱥ ᱠᱚᱨᱮ ᱱᱚᱰᱮ ᱫᱚ ᱩᱱ ᱥᱚᱢᱚᱭ ᱚᱱᱟ ᱡᱩᱜᱽ ᱨᱮ 2000 ᱥᱟᱞ ᱠᱟᱪᱷᱟ ᱠᱟᱪᱷᱤ ᱡᱮᱢᱚᱱ ᱩᱱ ᱥᱚᱢᱚᱭ ᱱᱚᱰᱮ ᱫᱚ ᱞᱚᱠᱠᱷᱚ ᱩᱫᱽᱫᱮᱥᱥᱚ ᱫᱚ ᱟᱭᱢᱟ ᱜᱮ ᱛᱟᱦᱮᱸ ᱠᱟᱱᱟ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱱᱚᱣᱟ ᱵᱮᱨᱮᱫ ᱨᱮᱭᱟᱜ᱾ ᱡᱮᱢᱚᱱ ᱵᱷᱟᱥᱟ ᱥᱚᱢᱚᱥᱥᱟ ᱡᱟᱦᱟᱸ ᱫᱚ ᱦᱩᱭᱩᱜ ᱠᱟᱱᱟ, ᱟᱪᱪᱷᱟ, ᱟᱪᱪᱷᱟ᱾ ᱦᱮᱸ, ᱡᱟᱦᱟᱸ ᱫᱚ ᱵᱷᱟᱥᱟ ᱥᱚᱢᱚᱥᱥᱟ, ᱴᱨᱟᱭ ᱞᱮᱝᱜᱩᱭᱮᱡᱽ ᱟᱵᱚ ᱯᱚᱥᱪᱤᱢ ᱵᱟᱝᱞᱟ ᱨᱮ ᱡᱟᱦᱟᱸ ᱫᱚ, ᱦᱮᱸ, ᱦᱮᱸ᱾ ᱟᱵᱚᱨᱮᱱ ᱵᱟᱹᱵᱩ ᱢᱟᱹᱭ ᱛᱟᱠᱚ ᱚᱲᱟᱜ ᱨᱮᱫᱚ ᱥᱟᱱᱛᱟᱲᱤ ᱛᱮᱠᱚ ᱨᱚᱲᱟ ᱟᱨ ᱤᱥᱠᱩᱞ ᱨᱮᱫᱚ ᱵᱟᱝᱞᱟ ᱛᱮᱠᱚ ᱨᱚᱲᱟ᱾ ᱩᱱᱠᱩ ᱥᱟᱱᱛᱟᱲᱤ ᱢᱤᱰᱤᱭᱟᱢ ᱩᱱ ᱵᱟᱝ ᱛᱟᱦᱮᱸ ᱠᱟᱱᱟ, ᱚᱞᱚᱜ ᱯᱟᱲᱦᱟᱣ ᱦᱚᱸ ᱵᱟᱝ ᱛᱟᱦᱮᱸ ᱠᱟᱱᱟ ᱥᱟᱱᱛᱟᱲᱤ ᱢᱤᱰᱤᱭᱟᱢ ᱛᱮ᱾ ᱛᱟᱦᱞᱮ ᱱᱚᱜᱼᱚ ᱱᱚᱣᱟ ᱛᱚ ᱟᱹᱰᱤ ᱟᱱᱟᱴ ᱵᱩᱡᱽ ᱦᱩᱭᱮᱱᱟ᱾ ᱱᱚᱝᱠᱟ ᱠᱟᱛᱮ ᱰᱨᱚᱯ ᱟᱣᱩᱴ ᱜᱤᱫᱽᱨᱟᱹ ᱠᱚ ᱫᱚᱢᱮ ᱠᱚ ᱵᱟᱹᱲᱛᱤᱜ ᱠᱟᱱᱟ ᱠᱚ᱾ ᱛᱟᱨᱯᱚᱨᱮ ᱩᱱ ᱥᱚᱢᱚᱭ ᱫᱚ ᱢᱤᱫᱴᱟᱝ ᱫᱤᱠᱩ ᱢᱟᱪᱮᱫ ᱠᱚᱫᱚ ᱟᱵᱚ ᱟᱹᱫᱤᱵᱟᱹᱥᱤ ᱥᱟᱱᱛᱟᱲ ᱪᱮᱛᱟᱱ ᱫᱚ ᱦᱤᱱ ᱢᱚᱱᱱᱚᱛᱟ ᱦᱚᱸ ᱛᱟᱦᱮᱸ ᱠᱟᱱᱟ, ᱢᱟᱱᱮ ᱫᱷᱚᱢᱠᱟ ᱫᱷᱚᱢᱠᱤ᱾ ᱦᱮᱸ᱾ ᱚᱞᱚᱜ ᱯᱟᱲᱦᱟᱜ ᱡᱩᱫᱤ ᱴᱷᱤᱠ ᱴᱷᱟᱠ ᱚᱲᱟᱜ ᱠᱷᱚᱱ ᱵᱟᱠᱚ ᱵᱮᱱᱟᱣ ᱤᱫᱤᱭᱟᱠᱚ, ᱛᱟᱦᱚᱞᱮ ᱠᱷᱟᱱ ᱫᱚ ᱛᱚ ᱫᱷᱚᱨᱚ ᱠᱚ ᱫᱟᱞ ᱠᱚᱣᱟ ᱠᱚ, ᱮᱢᱟᱱ ᱛᱮᱭᱟᱜ ᱱᱚᱝᱠᱟᱱᱟᱜ ᱟᱱᱟᱴ ᱠᱚ ᱛᱟᱦᱮᱸ ᱠᱟᱱ ᱛᱟᱦᱮᱸᱫ᱾ ᱩᱱ ᱥᱚᱢᱚᱭ ᱰᱨᱚᱯ ᱟᱣᱩᱴ ᱵᱮᱥᱤ ᱦᱩᱭᱩᱜ ᱠᱟᱱ ᱛᱟᱦᱮᱸᱫ᱾ ᱟᱫᱚ ᱵᱩᱡᱽ ᱦᱩᱭᱱᱟ ᱛᱟᱦᱚᱞᱮ ᱠᱷᱟᱱ ᱫᱚ ᱱᱚᱝᱠᱟ ᱠᱟᱛᱮ ᱫᱚ ᱟᱵᱚᱨᱮᱱ ᱵᱟᱹᱵᱩ ᱢᱟᱹᱭ ᱛᱟᱠᱚ ᱫᱚ ᱞᱟᱦᱟ ᱥᱮᱫ ᱵᱟᱠᱚ ᱪᱟᱞᱟᱣ ᱫᱟᱲᱮᱭᱟᱜᱼᱟ ᱠᱚ᱾ ᱱᱚᱰᱮ ᱢᱤᱫᱴᱟᱝ ᱵᱷᱟᱥᱟ ᱥᱚᱢᱚᱥᱥᱟ ᱪᱤᱠᱟᱹ ᱠᱟᱛᱮ ᱥᱚᱢᱚᱥᱥᱟ ᱥᱚᱢᱟᱫᱷᱟᱱ ᱦᱩᱭᱩᱜᱼᱟ, ᱛᱟᱦᱚᱞᱮ ᱱᱚᱣᱟ ᱟᱥᱨᱚᱢ ᱢᱤᱫᱴᱟᱝ ᱵᱮᱱᱟᱣ ᱦᱩᱭᱩᱜᱼᱟ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱵᱮᱱᱟᱣ ᱦᱩᱭᱩᱜᱼᱟ᱾ ᱟᱫᱚ ᱢᱟᱨᱟᱝ ᱵᱩᱨᱩ ᱧᱩᱢ ᱦᱩᱭᱱᱟ ᱡᱮ ᱟᱵᱚᱨᱮᱱ ᱫᱚ ᱩᱱᱤ ᱫᱚ ᱞᱟᱹᱴᱩ ᱵᱚᱸᱜᱟ ᱠᱟᱱ ᱛᱟᱵᱚᱱᱟᱭ, ᱚᱱᱟ ᱥᱟᱶᱛᱮ ᱪᱟᱪᱳ ᱢᱟᱨᱥᱟᱞ ᱟᱥᱨᱚᱢ, ᱢᱟᱱᱮ ᱪᱟᱪᱳ, ᱠᱟᱹᱴᱤᱡ ᱠᱟᱹᱴᱤᱡ ᱜᱤᱫᱽᱨᱟᱹ ᱠᱚ ᱪᱟᱪᱳ ᱰᱤᱰᱟᱹ ᱩᱱᱠᱩ ᱦᱟᱨᱟ ᱠᱚ ᱦᱩᱭᱩᱜᱼᱟ, ᱵᱟᱨ ᱡᱟᱸᱜᱟ ᱛᱮ ᱛᱟᱲᱟᱢ ᱢᱟᱠᱚ ᱛᱤ ᱥᱟᱵ ᱠᱟᱛᱮᱫ, ᱟᱨ ᱢᱟᱨᱥᱟᱞ, ᱢᱟᱱᱮ ᱢᱮᱫ ᱢᱟᱨᱥᱟᱞ ᱠᱟᱛᱮ ᱩᱱᱠᱩ ᱫᱚ ᱡᱮᱢᱚᱱ ᱢᱟᱨᱥᱟᱞ ᱰᱟᱦᱟᱨ ᱠᱚ ᱧᱮᱞ ᱧᱟᱢ ᱢᱟ᱾ ᱱᱚᱝᱠᱟ ᱠᱟᱛᱮ ᱜᱮ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱚᱱᱟ ᱵᱮᱱᱟᱣ ᱦᱩᱭᱮᱱᱟ᱾ ᱟᱨ ᱚᱱᱟ ᱥᱟᱶ ᱥᱟᱶᱛᱮ ᱡᱮᱢᱚᱱ ᱟᱨ ᱢᱤᱫᱴᱟᱝ ᱡᱟᱦᱟᱸ ᱫᱚ ᱱᱚᱰᱮ ᱫᱚ ᱦᱩᱭᱩᱜ ᱠᱟᱱᱟ, ᱟᱵᱚ ᱱᱟᱢᱟᱞ ᱠᱟᱪᱷᱟᱲ ᱨᱮᱱ ᱡᱟᱦᱟᱸ ᱛᱤᱱᱟᱹᱜ ᱵᱟᱹᱵᱩ ᱢᱟᱹᱭ ᱛᱟᱠᱚ ᱜᱤᱫᱽᱨᱟᱹ ᱠᱟᱹᱴᱤᱡ ᱠᱟᱹᱴᱤᱡ, ᱩᱱ ᱥᱚᱢᱚᱭ ᱫᱚ ᱱᱟᱢᱟᱞ ᱠᱟᱪᱷᱟᱲ ᱠᱚ ᱡᱩᱜᱽ ᱛᱟᱦᱮᱸ ᱠᱟᱱᱟ, ᱦᱟᱱᱮ ᱵᱚᱨᱫᱷᱚᱢᱟᱱ ᱠᱚ ᱪᱟᱞᱟᱜ, ᱮᱢᱟᱱ ᱛᱮᱭᱟᱜ ᱠᱚ ᱪᱟᱞᱟᱜ, ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱤᱫᱤᱭᱟᱜ ᱠᱚ ᱛᱟᱦᱮᱸᱫ᱾ ᱛᱟᱦᱞᱮ ᱩᱱᱠᱩ ᱠᱚᱫᱚ ᱵᱮᱥᱤ ᱠᱚ ᱤᱥᱠᱩᱞ ᱪᱷᱩᱴᱩᱜ ᱠᱟᱱ ᱛᱟᱦᱮᱸᱫ, ᱩᱱᱠᱩ ᱢᱟᱱᱮ ᱟᱛᱷᱟ ᱫᱩᱨᱟᱹ ᱨᱮᱜᱮ ᱠᱚ ᱩᱱᱠᱩ ᱠᱚ ᱚᱞᱚᱜ ᱯᱟᱲᱦᱟᱣ ᱠᱚ ᱵᱟᱹᱜᱤᱭᱮᱫ ᱛᱟᱦᱮᱸᱫ ᱵᱟᱫᱽᱫᱷᱚ ᱠᱟᱭᱛᱮ᱾ ᱛᱟᱦᱞᱮ ᱤᱫᱤᱭᱮᱫ ᱠᱚᱣᱟ ᱠᱚ, ᱜᱚ ᱵᱟᱵᱟ ᱠᱚ ᱤᱫᱤᱭᱮᱫ ᱠᱚᱣᱟ ᱱᱟᱢᱟᱞ ᱠᱟᱪᱷᱟᱲ, ᱦᱟᱥᱟ ᱠᱷᱟᱫᱟᱱ, ᱤᱴ ᱵᱷᱟᱴᱟ ᱮᱢᱟᱱ ᱠᱚᱨᱮ, ᱴᱨᱟᱠ, ᱱᱚᱣᱟ ᱠᱚ ᱧᱮᱞ ᱦᱩᱭᱱᱟ᱾ ᱛᱟᱦᱞᱮ ᱱᱩᱠᱩ ᱜᱤᱫᱽᱨᱟᱹ ᱛᱮᱫᱚ ᱤᱥᱠᱩᱞ ᱜᱟᱱᱟᱰᱤ ᱠᱷᱚᱱ ᱥᱟᱦᱟ ᱨᱮᱠᱚ ᱛᱟᱦᱮᱱ ᱠᱟᱱᱟ᱾ ᱱᱚᱣᱟ ᱠᱚ ᱩᱭᱦᱟᱹᱨ ᱦᱩᱭᱱᱟ᱾ ᱟᱨ ᱟᱛᱳ ᱰᱤᱦᱟᱹ ᱠᱚᱨᱮ ᱦᱚᱸ ᱡᱮᱢᱚᱱ ᱟᱭᱢᱟ ᱵᱟᱹᱵᱩ ᱢᱟᱹᱭ ᱛᱟᱠᱚ ᱜᱮ, ᱟᱵᱚ ᱫᱚ ᱫᱷᱚᱨᱚ ᱪᱟᱹᱥᱤᱵᱟᱹᱥᱤ ᱦᱚᱲ, ᱨᱮᱸᱜᱮᱡ ᱦᱚᱲ, ᱚᱲᱟᱜ ᱨᱮ ᱥᱤᱢ ᱥᱩᱠᱨᱤ ᱵᱷᱤᱰᱤ ᱢᱮᱨᱚᱢ ᱠᱚ ᱢᱮᱱᱟᱜ ᱠᱚᱣᱟ, ᱛᱟᱦᱚᱞᱮ ᱱᱩᱠᱩ ᱠᱚ ᱜᱩᱯᱤ ᱠᱚ ᱦᱩᱭᱩᱜᱼᱟ᱾ ᱛᱟᱦᱚᱞᱮ ᱱᱩᱠᱩ ᱜᱤᱫᱽᱨᱟᱹ ᱦᱚᱸ ᱧᱮᱞ ᱦᱩᱭᱱᱟ ᱡᱮ ᱤᱥᱠᱩᱞ ᱜᱟᱱᱟᱰᱤ ᱠᱷᱚᱱ ᱱᱩᱠᱩ ᱫᱚ ᱥᱟᱦᱟ ᱨᱮᱠᱚ ᱛᱟᱦᱮᱱ ᱠᱟᱱᱟ᱾ ᱟᱨ ᱨᱮᱸᱜᱮᱡ ᱢᱟ ᱢᱮᱱᱟᱜ ᱜᱮ ᱯᱳᱭᱞᱳ᱾ ᱛᱟᱦᱚᱞᱮ ᱱᱚᱜᱼᱚ ᱱᱩᱱᱟᱹᱜ ᱜᱟᱱ ᱩᱭᱦᱟᱹᱨ ᱵᱷᱟᱵᱽᱱᱟ ᱛᱟᱞᱟ ᱛᱮᱜᱮ ᱡᱮ ᱛᱟᱦᱚᱞᱮ ᱠᱷᱟᱱ ᱫᱚ ᱵᱤᱥᱮᱥ ᱠᱚᱨᱮ ᱚᱱᱮᱠ ᱨᱮᱱ ᱡᱮ ᱡᱩᱫᱤ ᱜᱚ ᱵᱟᱵᱟ ᱠᱤᱱ ᱦᱟᱹᱴᱤᱧᱚᱜ ᱠᱟᱱᱟ, ᱛᱟᱦᱚᱞᱮ ᱚᱱᱟ ᱩᱱ ᱦᱚᱸ ᱥᱚᱢᱚᱥᱥᱟ ᱦᱩᱭᱩᱜ ᱠᱟᱱᱟ ᱜᱤᱫᱽᱨᱟᱹ ᱚᱞᱚᱜ ᱯᱟᱲᱦᱟᱣ ᱨᱮ᱾ ᱛᱟᱦᱚᱞᱮ ᱠᱷᱟᱱ ᱫᱚ ᱱᱩᱠᱩ ᱜᱤᱫᱽᱨᱟᱹ ᱠᱚ ᱱᱚᱰᱮ ᱟᱥᱨᱚᱢ ᱨᱮ ᱟᱵᱟᱥᱤᱠ ᱵᱷᱟᱵᱛᱮ ᱫᱚᱦᱚ ᱠᱟᱛᱮ ᱡᱟᱛᱮ ᱱᱩᱠᱩ ᱚᱞᱚᱜ ᱯᱟᱲᱦᱟᱣ ᱠᱚ ᱥᱮᱬᱟ ᱫᱟᱲᱮᱭᱟᱜ ᱢᱟ, ᱟᱨ ᱢᱮᱫ ᱢᱟᱨᱥᱟᱞᱚᱜ ᱛᱟᱠᱚ ᱢᱟ, ᱱᱤᱭᱟᱹ ᱢᱤᱫᱴᱟᱝ ᱞᱚᱠᱠᱷᱚ ᱩᱫᱽᱫᱮᱥᱥᱚ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱵᱤᱥᱮᱥ ᱠᱚᱨᱮ ᱟᱵᱚᱣᱟᱜ ᱞᱟᱭᱼᱞᱟᱠᱪᱟᱨ, ᱠᱨᱤᱥᱴᱤ ᱠᱟᱞᱪᱟᱨ ᱠᱚ ᱡᱟᱦᱟᱸ ᱫᱚ, ᱚᱱᱟ ᱫᱚ, ᱚᱱᱟ ᱠᱚᱦᱚᱸ ᱧᱮᱞᱚᱜᱚᱜ ᱠᱟᱱᱟ, ᱮᱛᱚᱢ ᱠᱚᱭᱮᱜ ᱠᱟᱱᱟ, ᱦᱟᱱᱛᱮ ᱱᱟᱛᱮᱜ ᱠᱟᱱᱟ, ᱦᱮᱸ, ᱛᱟᱨᱟᱞ ᱵᱟᱥᱟᱞᱚᱜ ᱠᱟᱱᱟ᱾ ᱛᱟᱦᱚᱞᱮ ᱚᱱᱟ ᱠᱚ ᱦᱟᱹᱨ ᱥᱟᱢᱴᱟᱣ, ᱱᱚᱰᱮ ᱫᱚ ᱟᱞᱮ ᱫᱚ ᱟᱥᱨᱚᱢ ᱨᱮᱫᱚ ᱱᱚᱰᱮ ᱫᱚ ᱚᱱᱟ ᱠᱚ ᱢᱮᱱᱟᱜᱼᱟ, ᱠᱨᱤᱥᱴᱤ ᱠᱟᱞᱪᱟᱨ ᱢᱮᱱᱟᱜᱼᱟ, ᱞᱟᱭᱼᱞᱟᱠᱪᱟᱨ ᱢᱮᱱᱟᱜᱼᱟ, ᱟᱵᱚ ᱮᱱᱮᱡ ᱥᱮᱨᱮᱧ ᱡᱚᱛᱚ ᱜᱮ, ᱵᱟᱦᱟ ᱥᱚᱨᱦᱟᱭ ᱤᱱᱟᱹ᱾ ᱟᱨ ᱪᱟᱪᱳ ᱢᱟᱨᱥᱟᱞ ᱟᱥᱨᱚᱢ ᱫᱚ ᱱᱚᱰᱮ ᱫᱚ ᱪᱮᱫ ᱞᱮᱠᱟ ᱦᱚᱸ ᱵᱟᱝ ᱵᱩᱡᱩᱜᱼᱟ, ᱢᱟᱱᱮ ᱵᱚᱦᱩᱢᱩᱠᱷᱤ ᱧᱮᱞᱛᱮ, ᱡᱮᱢᱚᱱ ᱤᱥᱠᱩᱞ ᱞᱮᱠᱟ ᱦᱚᱸ ᱯᱩᱨᱟᱹᱴᱟᱭ ᱫᱚ ᱵᱟᱝ, ᱟᱥᱨᱚᱢ ᱤᱥᱠᱩᱞ ᱦᱚᱸ ᱯᱩᱨᱟᱹᱴᱟᱭ ᱦᱚᱸ ᱵᱟᱝ, ᱚᱲᱟᱜ ᱦᱚᱸ ᱵᱟᱝ, ᱢᱟᱱᱮ ᱡᱚᱛᱚ ᱜᱮ, ᱡᱚᱛᱚ ᱠᱚ ᱵᱚᱞᱛᱮ ᱪᱮᱫ ᱞᱮᱠᱟ ᱱᱚᱣᱟ ᱫᱚᱧ ᱢᱮᱱᱫᱟ ᱡᱮ ᱟᱵᱚᱣᱟᱜ ᱡᱮᱢᱚᱱ ᱯᱚᱨᱚᱵᱽ ᱯᱤᱦᱟᱹ ᱠᱚ ᱡᱟᱦᱟᱸ ᱠᱚ ᱢᱮᱱᱟᱜᱼᱟ, ᱵᱟᱦᱟ ᱥᱚᱨᱦᱟᱭ ᱠᱚ ᱮᱦᱚᱵ ᱠᱟᱛᱮ ᱡᱚᱛᱚ ᱜᱮ, ᱛᱟᱦᱞᱮ ᱚᱱᱟ ᱦᱚᱸ ᱟᱞᱮ ᱫᱚ ᱯᱩᱨᱟᱹᱴᱟᱭ ᱜᱮᱞᱮ ᱯᱚᱨᱚᱵᱽ ᱯᱤᱦᱟᱹᱜᱼᱟ᱾ ᱡᱟᱦᱟᱸᱭ ᱥᱚᱨᱦᱟᱭ ᱦᱤᱡᱩᱜ ᱠᱟᱱᱟ, ᱛᱟᱦᱞᱮ ᱥᱚᱨᱦᱟᱭ ᱨᱮ ᱡᱤᱞ ᱫᱟᱠᱟ, ᱯᱤᱴᱷᱟᱹ, ᱮᱱᱮᱡ ᱥᱮᱨᱮᱧ, ᱮᱠᱫᱚᱢ ᱴᱳᱴᱟᱞᱤ ᱡᱚᱛᱚ ᱠᱤᱪᱷᱩ ᱱᱚᱰᱮ ᱦᱩᱭᱩᱜᱼᱟ᱾ ᱢᱟᱱᱮ ᱟᱵᱚᱣᱟᱜ ᱪᱮᱫ ᱞᱮᱠᱟ ᱠᱟᱞᱪᱟᱨ ᱢᱮᱱᱟᱜ ᱛᱟᱵᱚᱱᱟ, ᱟᱵᱚᱣᱟᱜ ᱪᱮᱫ ᱞᱮᱠᱟ ᱠᱟᱞᱪᱟᱨ ᱢᱮᱱᱟᱜᱼᱟ, ᱡᱚᱯᱲᱟᱣ ᱢᱮᱱᱟᱜᱼᱟ, ᱚᱱᱟ ᱞᱮᱠᱟᱛᱮ᱾ ᱛᱟᱦᱞᱮ ᱱᱚᱜᱼᱚ ᱱᱚᱝᱠᱟ ᱢᱤᱫᱴᱟᱝ ᱵᱚᱦᱩᱢᱩᱠᱷᱤ ᱪᱤᱱᱛᱟᱹ ᱵᱷᱟᱵᱽᱱᱟ ᱥᱮ ᱱᱚᱣᱟ ᱠᱚ ᱫᱚᱦᱚ ᱜᱮ ᱦᱩᱭᱩᱜ ᱠᱟᱱᱟ ᱢᱮᱱ᱾ ᱤᱱᱟᱹ ᱜᱩᱨᱩᱠᱩᱞ ᱥᱮᱪᱮᱫ ᱟᱥᱲᱟ, ᱡᱟᱦᱟᱸ ᱫᱚ ᱜᱚ ᱵᱟᱵᱟ ᱵᱟᱵᱚᱱ ᱩᱭᱦᱟᱹᱨ ᱠᱚᱣᱟ᱾ ᱱᱮᱛᱟᱨ ᱫᱚ ᱡᱟᱦᱟᱸ ᱠᱚ ᱧᱮᱞᱚᱜᱚᱜ ᱠᱟᱱᱟ ᱡᱮ ᱜᱚ ᱵᱟᱵᱟ ᱩᱭᱦᱟᱹᱨ ᱫᱚ ᱮᱠᱫᱚᱢ ᱜᱮ ᱠᱚᱢᱚᱜ ᱠᱟᱱᱟ᱾ ᱟᱨ ᱢᱟᱱᱱᱚᱛᱟ ᱦᱚᱸ ᱮᱠᱫᱚᱢ ᱪᱟᱵᱟᱜ ᱠᱟᱱᱟ᱾ ᱡᱮ ᱢᱟᱱᱟᱣ ᱠᱚ ᱦᱩᱭᱩᱜᱼᱟ, ᱜᱩᱨᱩᱡᱚᱱ ᱠᱚ ᱢᱟᱱᱟᱣ ᱠᱚ ᱦᱩᱭᱩᱜᱼᱟ, ᱫᱟᱫᱟ ᱫᱤᱫᱤ ᱛᱟᱠᱚ ᱢᱟᱱᱟᱣ ᱠᱚ ᱦᱩᱭᱩᱜᱼᱟ᱾ ᱛᱟᱦᱞᱮ ᱱᱚᱜᱼᱚ ᱱᱚᱣᱟ ᱠᱚᱦᱚᱸ ᱥᱟᱵ ᱫᱚᱦᱚ, ᱢᱟᱱᱮ ᱡᱚᱛᱚᱣᱟᱜ ᱜᱮ ᱟᱞᱮ ᱞᱮ ᱪᱮᱥᱴᱟᱭᱮᱫᱟ ᱱᱚᱰᱮ ᱠᱷᱚᱱ᱾ ᱚᱱᱟ ᱥᱟᱶ ᱥᱟᱶᱛᱮ ᱨᱮᱸᱜᱮᱡ ᱚᱨᱮᱡ ᱡᱟᱦᱟᱸᱭ ᱛᱤᱱᱟᱹᱜ ᱢᱮᱱᱟᱜ ᱠᱚ, ᱱᱩᱠᱩ ᱱᱚᱰᱮ ᱧᱮᱞ ᱠᱚᱣᱟᱞᱮ ᱱᱤᱰᱤ ᱯᱟᱨᱥᱮᱱ ᱡᱟᱦᱟᱸ ᱛᱤᱱᱟᱹᱜ ᱫᱚᱢᱮ ᱠᱚ ᱨᱮᱸᱜᱮᱡ ᱚᱨᱮᱡ ᱜᱮᱭᱟ, ᱩᱱᱠᱩ ᱞᱮ ᱟᱞᱮ ᱞᱮ ᱦᱟᱨᱟ ᱢᱟᱱᱩᱥ ᱠᱟᱠᱚᱣᱟ ᱱᱚᱝᱠᱟ᱾ ᱟᱨ ᱚᱱᱟ ᱥᱟᱶ ᱥᱟᱶᱛᱮ ᱫᱷᱚᱨᱚ, ᱡᱮᱢᱚᱱ ᱫᱟᱨᱮ ᱱᱟᱹᱲᱤ ᱠᱚ ᱫᱚᱨᱠᱟᱨ ᱛᱟᱵᱚᱱᱟ, ᱯᱚᱨᱤᱥᱠᱟᱨ ᱯᱚᱨᱤᱪᱪᱷᱚᱱᱱᱚ ᱫᱚᱨᱠᱟᱨ ᱛᱟᱵᱚᱱᱟ, ᱛᱟᱨᱯᱚᱨᱮ ᱟᱸᱫᱷᱟ ᱯᱟᱹᱛᱭᱟᱹᱣ ᱱᱚᱣᱟ ᱠᱷᱚᱱ ᱥᱟᱦᱟ ᱦᱩᱭᱩᱜ ᱛᱟᱵᱚᱱᱟ᱾ ᱱᱚᱜᱼᱚ ᱱᱚᱣᱟ ᱠᱚᱦᱚᱸ ᱟᱞᱮ ᱜᱚᱜᱚ ᱛᱟᱠᱚ ᱟᱛᱮ ᱵᱤᱥᱮᱥ ᱠᱚᱨᱮ ᱥᱮᱢᱤᱱᱟᱨ ᱠᱚ ᱦᱩᱭᱩᱜᱼᱟ ᱱᱤᱭᱟᱹ᱾ ᱟᱨ ᱟᱵᱚ ᱜᱤᱫᱽᱨᱟᱹ ᱫᱚ ᱟᱭᱢᱟ ᱡᱟᱭᱜᱟ ᱨᱮ ᱢᱮᱱᱟᱜ ᱠᱚᱣᱟ, ᱡᱮᱢᱚᱱ ᱟᱵᱚ ᱵᱮᱝᱜᱚᱞ ᱢᱟ ᱦᱮᱸ ᱜᱮ, ᱵᱤᱨᱵᱷᱩᱢ, ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱛᱟᱨᱯᱚᱨ ᱱᱚᱰᱮ ᱡᱷᱟᱲᱜᱨᱟᱢ ᱢᱮᱱᱟᱜᱼᱟ, ᱡᱷᱟᱲᱜᱨᱟᱢ ᱤᱧ ᱢᱮᱱᱫᱟ, ᱡᱷᱟᱲᱜᱨᱟᱢ, ᱯᱚᱥᱪᱤᱢ ᱢᱮᱫᱽᱱᱤᱯᱩᱨ, ᱯᱩᱨᱩᱞᱤᱭᱟᱹ, ᱵᱟᱸᱠᱩᱲᱟ, ᱡᱷᱟᱲᱠᱷᱚᱸᱰ, ᱟᱪᱪᱷᱟ, ᱟᱪᱪᱷᱟ᱾ ᱱᱚᱣᱟ ᱠᱚᱨᱮ ᱢᱮᱱᱟᱜ ᱠᱚᱣᱟ᱾ ᱟᱨ ᱟᱞᱮ ᱫᱚ ᱱᱚᱰᱮ ᱫᱚ ᱯᱨᱚᱪᱟᱨ ᱫᱚ ᱛᱤᱥ ᱦᱚᱸ ᱵᱟᱞᱮ ᱯᱨᱚᱪᱟᱨ ᱟᱠᱟᱫᱟ ᱦᱮᱱᱰᱵᱤᱞ ᱯᱳᱥᱴᱟᱨ ᱟᱛᱮ ᱫᱚ᱾ ᱦᱮᱸ᱾ ᱜᱚᱜᱚ ᱛᱟᱠᱚ ᱢᱟᱫᱽᱫᱷᱚᱢ ᱛᱮᱜᱮ, ᱚᱵᱷᱤᱵᱷᱟᱵᱚᱠ ᱢᱟᱫᱽᱫᱷᱚᱢ ᱛᱮᱜᱮ ᱱᱚᱰᱮ ᱫᱚ ᱯᱨᱚᱪᱟᱨ ᱫᱚ, ᱚᱱᱟ ᱞᱮᱠᱟ ᱛᱮᱜᱮ ᱱᱚᱰᱮ ᱜᱤᱫᱽᱨᱟᱹ ᱠᱚ ᱵᱷᱚᱨᱛᱤᱜ ᱟᱠᱚ᱾ ᱦᱮᱸ᱾ ᱞᱟᱦᱟ ᱛᱮᱜᱮ ᱚᱜᱽᱨᱤᱢ ᱥᱤᱥᱴᱮᱢ ᱱᱚᱰᱮ ᱫᱚ, ᱡᱮᱢᱚᱱ, ᱟᱪᱪᱷᱟ᱾ ᱱᱮᱥ ᱫᱚ ᱱᱟᱥᱮᱱᱟᱜ ᱚᱥᱩᱵᱤᱫᱷᱟ ᱦᱚᱛᱮᱡ ᱛᱮ, ᱨᱳᱜᱽ ᱟᱡᱟᱨ ᱠᱚ, ᱵᱤᱥᱮᱥ ᱠᱚᱨᱮ ᱢᱟᱪᱮᱫ ᱢᱟᱪᱮᱛᱟᱹᱱᱤ ᱠᱚ ᱠᱤᱝᱵᱟ ᱱᱚᱰᱮ ᱪᱟᱪᱳ ᱜᱚ ᱦᱚᱸ ᱚᱥᱩᱵᱤᱫᱷᱟ ᱦᱚᱛᱮᱡ ᱛᱮ ᱮᱠᱴᱩ ᱫᱮᱨᱤ ᱟᱠᱟᱱ ᱛᱟᱞᱮᱭᱟ᱾ ᱵᱟᱠᱷᱟᱱ ᱱᱚᱵᱷᱮᱢᱵᱚᱨ ᱥᱮᱥᱮᱱ ᱜᱮ ᱱᱚᱰᱮ ᱫᱚ ᱟᱞᱮ ᱫᱚ ᱵᱷᱚᱨᱛᱤ ᱫᱚ᱾ ᱱᱚᱵᱷᱮᱢᱵᱚᱨ ᱨᱮᱜᱮ ᱱᱚᱰᱮ ᱫᱚ ᱜᱤᱫᱽᱨᱟᱹ ᱠᱚ ᱵᱷᱚᱨᱛᱤᱜᱼᱟ᱾ ᱟᱨ ᱢᱤᱫᱴᱟᱝ ᱱᱚᱣᱟ ᱠᱚ ᱟᱞᱮ ᱞᱮ ᱪᱮᱥᱴᱟᱭᱮᱫᱟ, ᱥᱟᱱᱛᱟᱞᱤ ᱢᱤᱰᱤᱭᱟᱢ ᱫᱚ ᱯᱩᱨᱟᱹᱴᱟᱭ ᱜᱮ ᱠᱷᱩᱵ ᱡᱳᱨ ᱞᱮ ᱠᱟᱹᱢᱤᱭᱟ ᱥᱟᱱᱛᱟᱞᱤ ᱢᱤᱰᱤᱭᱟᱢ ᱫᱚ᱾ ᱟᱪᱪᱷᱟ᱾ ᱮᱴᱟᱜ ᱢᱤᱰᱤᱭᱟᱢ ᱢᱟ ᱜᱚᱴᱟ ᱜᱮ ᱢᱮᱱᱟᱜᱼᱟ᱾ ᱦᱮᱸ, ᱮᱠᱫᱚᱢ, ᱮᱠᱫᱚᱢ᱾ ᱟᱨ ᱨᱮᱸᱜᱮᱡ ᱚᱨᱮᱡ ᱜᱤᱫᱽᱨᱟᱹ ᱠᱚ ᱱᱚᱣᱟ, ᱡᱮᱢᱚᱱ ᱱᱚᱰᱮ ᱟᱥᱨᱚᱢ ᱨᱮ ᱜᱤᱫᱽᱨᱟᱹ ᱫᱚᱦᱚ ᱠᱟᱛᱮ ᱚᱱᱮᱠ ᱜᱤᱫᱽᱨᱟᱹ ᱪᱟᱹᱠᱨᱤ ᱵᱟᱹᱠᱨᱤᱭ ᱫᱟᱠᱚ, ᱠᱤᱝᱵᱟ ᱰᱟᱠᱛᱟᱨ ᱤᱧᱡᱤᱱᱤᱭᱟᱨ ᱦᱚᱸ ᱠᱚ ᱦᱩᱭ ᱟᱠᱟᱱᱟ ᱠᱚ᱾ ᱢᱤᱫᱴᱟᱝ ᱵᱟᱹᱵᱩ ᱜᱤᱫᱽᱨᱟᱹ ᱜᱮ ᱱᱮᱥ ᱜᱮ ᱡᱟᱫᱚᱵᱯᱩᱨ ᱤᱭᱩᱱᱤᱵᱷᱟᱨᱥᱤᱴᱤ ᱠᱳᱞᱠᱟᱛᱟ ᱨᱮ ᱩᱱᱤ ᱤᱧᱡᱤᱱᱤᱭᱟᱨ ᱮ ᱧᱟᱢ ᱟᱠᱟᱫᱟ, ᱯᱟᱲᱦᱟᱣ ᱮᱫᱟᱭ᱾ ᱱᱚᱰᱮ ᱮᱠᱷᱚᱱ ᱢᱮᱱᱟᱭᱟ, ᱛᱮᱦᱮᱧ ᱦᱟᱸᱜ ᱮ ᱪᱟᱞᱟᱜᱼᱟᱭ᱾ ᱟᱪᱪᱷᱟ᱾ ᱟᱨ ᱟᱭᱢᱟ ᱜᱤᱫᱽᱨᱟᱹ ᱜᱮ ᱚᱱᱠᱟ ᱵᱤᱵᱷᱤᱱᱱᱚ ᱫᱤᱠ ᱞᱮ ᱥᱟᱵ ᱟᱠᱚᱣᱟ, ᱡᱮ ᱡᱮᱢᱚᱱ ᱞᱮ ᱵᱩᱡᱮᱭᱟ ᱩᱱᱤ ᱫᱚ ᱚᱠᱟᱛᱮᱭ ᱯᱟᱨᱚᱫᱚᱨᱥᱤᱜ ᱠᱟᱱᱟ, ᱛᱟᱦᱞᱮ ᱚᱱᱟ ᱨᱮᱜᱮ ᱩᱱᱤ ᱟᱞᱮ ᱜᱚᱲᱚ ᱞᱮ ᱮᱢᱟᱭᱟ᱾ ᱟᱪᱪᱷᱟ᱾ ᱱᱚᱝᱠᱟ᱾ ᱟᱫᱚ ᱱᱚᱜᱼᱚ ᱱᱚᱝᱠᱟ ᱵᱷᱟᱵᱛᱮ ᱦᱟᱸᱜ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ, ᱢᱟᱱᱮ ᱫᱤᱥᱚᱢ ᱦᱚᱲᱟᱜ ᱜᱚᱲᱚ ᱛᱮᱜᱮ, ᱟᱪᱪᱷᱟ᱾ ᱵᱤᱥᱮᱥ ᱠᱚᱨᱮ ᱱᱚᱰᱮ ᱫᱚ ᱥᱚᱨᱠᱟᱨᱟᱜ ᱠᱳᱱᱳ ᱜᱚᱲᱚ ᱱᱤᱛ ᱫᱷᱟᱹᱵᱤᱡ ᱛᱮ ᱦᱟᱸᱜ ᱵᱟᱹᱪᱩᱜᱼᱟ᱾ ᱟᱨ ᱡᱚᱛᱚ ᱜᱮᱠᱚ ᱦᱮᱡ ᱟᱠᱟᱱᱟ ᱠᱚ, MLA, MP ᱡᱚᱛᱚ ᱠᱚ ᱦᱮᱡ ᱟᱠᱟᱱᱟ ᱠᱚ᱾ ᱥᱚᱨᱠᱟᱨ ᱦᱚᱸᱭ ᱦᱮᱡ ᱟᱠᱟᱱ ᱜᱮᱭᱟ, DM ᱦᱚᱸᱭ ᱠᱩᱞ ᱟᱠᱟᱫ ᱠᱚᱣᱟ, ᱵᱞᱚᱠ ᱠᱷᱚᱱ ᱦᱚᱸ ᱡᱚᱛᱚ ᱜᱮ᱾ ᱟᱨ ᱟᱞᱮ ᱦᱚᱸ ᱟᱵᱚᱨᱮᱱ CM ᱦᱚᱸᱞᱮ ᱫᱚᱨᱠᱷᱟᱥᱛᱚ ᱟᱠᱟᱫᱮᱭᱟ᱾ ᱟᱪᱪᱷᱟ᱾ ᱚᱱᱟ ᱞᱮᱠᱟᱛᱮ ᱱᱚᱰᱮ ᱤᱱᱥᱯᱮᱠᱥᱚᱱ ᱠᱚ ᱦᱩᱭ ᱟᱠᱟᱱᱟ, ᱯᱞᱮᱱ ᱮᱥᱴᱤᱢᱮᱴ ᱯᱨᱚᱯᱳᱡᱟᱞ ᱠᱚ ᱡᱚᱛᱚ ᱵᱷᱮᱴᱤᱝ ᱠᱟᱛᱮ ᱠᱩᱞ ᱦᱚᱸᱞᱮ ᱠᱩᱞ ᱟᱠᱟᱫᱟ᱾ ᱟᱫᱚ ᱥᱚᱨᱠᱟᱨ ᱯᱟᱥᱴᱟ ᱫᱚ ᱠᱳᱱᱳ ᱜᱚᱲᱚ ᱟᱞᱮ ᱵᱟᱞᱮ ᱧᱟᱢ ᱟᱠᱟᱫᱟ, ᱚᱱᱟ ᱦᱚᱛᱮᱡ ᱛᱮ ᱱᱤᱛᱚᱜ ᱱᱚᱣᱟ ᱚᱵᱚᱥᱛᱷᱟ ᱨᱮ ᱢᱮᱱᱟᱜ ᱞᱮᱭᱟ᱾ ᱟᱪᱪᱷᱟ᱾ ᱯᱚᱨᱤᱠᱟᱴᱷᱟᱢᱳ ᱫᱚ ᱚᱵᱷᱟᱵᱽ ᱜᱮᱭᱟ, ᱟᱞᱮ ᱞᱮ ᱡᱩᱛ ᱮᱫᱟᱞᱮ᱾ ᱱᱚᱜᱼᱚᱭ ᱥᱩᱨ ᱫᱤᱱ ᱜᱮ 26 ᱰᱤᱥᱮᱢᱵᱚᱨ ᱚᱲᱟᱜ ᱞᱮ ᱰᱷᱟᱹᱞᱟᱹᱭ ᱠᱮᱫᱟᱞᱮ᱾ ᱟᱥᱟᱜ ᱟᱞᱮ ᱫᱤᱥᱚᱢ ᱦᱚᱲᱟᱜ ᱜᱚᱲᱚ ᱥᱮ ᱵᱚᱸᱜᱟ ᱵᱩᱨᱩ ᱠᱚ ᱟᱥᱤᱨᱵᱟᱫᱽ ᱛᱮ ᱱᱚᱣᱟ ᱟᱹᱰᱤ ᱩᱥᱟᱹᱨᱟ ᱜᱮ ᱯᱩᱨᱟᱹᱜᱼᱟ ᱦᱟᱸᱜ᱾ ᱮᱠᱫᱚᱢ ᱱᱤᱭᱟᱹ ᱪᱮᱛᱟᱱ ᱨᱮ ᱟᱞᱮ ᱯᱟᱹᱛᱭᱟᱹᱣ ᱢᱮᱱᱟᱜᱼᱟ᱾ ᱟᱨ ᱫᱤᱥᱚᱢ ᱦᱚᱲ ᱪᱮᱛᱟᱱ ᱨᱮ ᱡᱟᱦᱟᱸ ᱜᱚᱲᱚ ᱠᱚ ᱱᱚᱰᱮ, ᱡᱮᱢᱚᱱ ᱩᱛᱩ ᱵᱩᱞᱩᱝ ᱠᱚᱦᱚᱸ ᱜᱚᱲᱚ ᱞᱮ ᱧᱟᱢ ᱜᱮᱭᱟᱞᱮ, ᱞᱩᱜᱽᱲᱤ ᱞᱟᱯᱚ ᱟᱝᱜᱽᱨᱚᱵ ᱯᱮ, ᱱᱚᱣᱟ ᱠᱚᱦᱚᱸ ᱜᱚᱲᱚ ᱞᱮ ᱧᱟᱢ ᱜᱮᱭᱟ᱾ ᱟᱵᱚ ᱦᱚᱲ ᱠᱷᱚᱱ ᱫᱤᱠᱩ ᱜᱮ ᱵᱚᱨᱚᱝ ᱵᱮᱥᱤ ᱜᱚᱲᱚ ᱠᱚᱫᱚ ᱢᱮᱱᱟᱜ ᱠᱚᱣᱟ᱾ ᱛᱚ ᱤᱧ ᱱᱚᱰᱮ ᱤᱧ ᱠᱷᱩᱵ ᱵᱷᱟᱜᱤᱧ ᱵᱩᱡᱽ ᱠᱮᱫᱟ, ᱵᱤᱥᱮᱥ ᱠᱚᱨᱮ ᱟᱯᱮ ᱱᱚᱜᱼᱚᱭ ᱪᱮᱫ ᱦᱟᱸᱜ ᱮᱢ, ᱟᱯᱮᱭᱟᱜ ᱥᱚᱝᱥᱛᱷᱟ ᱡᱟᱦᱟᱸ ᱜᱟᱛᱮ ᱜᱟᱫᱮᱞ ᱠᱳᱪᱤᱝ ᱥᱮᱱᱴᱟᱨ, ᱜᱟᱛᱮ ᱜᱟᱫᱮᱞ ᱠᱳᱪᱤᱝ ᱥᱮᱱᱴᱟᱨ ᱠᱷᱚᱱ ᱟᱯᱮ ᱱᱚᱰᱮ ᱡᱟᱦᱟᱸ ᱛᱤᱱᱟᱹᱜ ᱢᱟᱪᱮᱫ ᱢᱟᱪᱮᱛᱟᱹᱱᱤ ᱯᱮ ᱥᱮᱴᱮᱨ ᱟᱠᱟᱱᱟ, ᱧᱩᱛᱩᱢ ᱫᱚ ᱦᱚᱭᱛᱳ ᱦᱟᱸᱜ ᱡᱚᱛᱚ ᱦᱚᱲᱟᱜ ᱵᱟᱹᱧ ᱞᱟᱹᱭ ᱫᱟᱲᱮᱭᱟᱜ ᱠᱟᱱᱟ, ᱟᱯᱮ ᱠᱚ ᱥᱟᱱᱟᱢ ᱠᱚᱜᱮ, ᱟᱨ ᱡᱟᱦᱟᱸᱭ ᱦᱚᱭᱛᱳ ᱱᱚᱰᱮ ᱵᱟᱠᱚ ᱥᱮᱴᱮᱨ ᱟᱠᱟᱱᱟ, ᱩᱱᱠᱩ ᱦᱚᱸ ᱟᱯᱮ ᱡᱟᱦᱟᱸ ᱛᱤᱱᱟᱹᱜ ᱯᱮ, ᱟᱯᱮᱭᱟᱜ ᱩᱭᱦᱟᱹᱨ ᱵᱷᱟᱵᱽᱱᱟ ᱡᱟᱦᱟᱸ ᱫᱤᱥ ᱦᱩᱫᱤᱥ, ᱱᱚᱜᱼᱚ ᱱᱟ ᱫᱚ ᱵᱤᱥᱮᱥ ᱠᱚᱨᱮ ᱟᱵᱚ ᱥᱟᱱᱛᱟᱲ ᱠᱚᱣᱟᱜ ᱫᱚ ᱟᱹᱰᱤ ᱮᱛᱚᱢ ᱨᱮ ᱛᱟᱦᱮᱸ ᱠᱟᱱᱟ, ᱵᱟᱠᱚ ᱩᱭᱦᱟᱹᱨᱮᱫ ᱛᱟᱦᱮᱸᱫ᱾ ᱡᱮ ᱮᱢᱱᱤ ᱠᱚ ᱯᱟᱲᱦᱟᱣᱮᱫ ᱛᱟᱦᱮᱸᱫ, HS ᱠᱷᱚᱱ ᱮᱦᱚᱵ ᱠᱟᱛᱮ ᱦᱚᱭᱛᱳ ᱰᱤᱜᱽᱨᱤ ᱠᱳᱨᱥ ᱠᱚ, ᱜᱨᱮᱡᱩᱭᱮᱥᱚᱱ, MA, MSc ᱠᱚ ᱠᱚᱢᱯᱞᱤᱴ ᱮᱫ ᱛᱟᱦᱮᱸᱫ, ᱢᱮᱱᱠᱷᱟᱱ ᱱᱚᱣᱟ ᱰᱟᱦᱟᱨ ᱵᱟᱝ ᱛᱟᱦᱮᱸ ᱠᱟᱱ ᱛᱟᱵᱚᱱᱟ ᱟᱵᱚ ᱞᱮᱠᱟ ᱛᱮᱫᱚ᱾ ᱛᱚ ᱱᱚᱜᱼᱚᱭ ᱡᱮ ᱟᱯᱮ ᱯᱮ ᱥᱟᱵ ᱟᱠᱟᱫᱟ, ᱚᱱᱞᱟᱭᱤᱱ ᱛᱮᱯᱮ ᱠᱞᱟᱥ ᱮᱫᱟ ᱯᱮ, ᱱᱚᱣᱟ ᱫᱚ ᱤᱧᱤᱧ ᱢᱮᱱᱟ ᱛᱚᱸᱜᱮ ᱛᱟᱦᱮᱱ ᱢᱟ᱾ ᱟᱨ ᱱᱚᱣᱟ ᱥᱤᱥᱴᱮᱢ ᱡᱟᱦᱟᱸ ᱛᱟᱯᱮ ᱠᱟᱹᱢᱤ ᱦᱚᱨᱟ ᱯᱮ ᱥᱟᱵ ᱠᱟᱫᱟ, ᱫᱤᱱ ᱠᱮ ᱫᱤᱱ ᱟᱥᱛᱮ ᱟᱥᱛᱮ ᱠᱨᱮᱢᱮ ᱥᱮ ᱠᱨᱮᱢᱮ ᱥᱮ ᱱᱚᱣᱟ ᱞᱟᱯᱷᱟᱝ ᱡᱟᱭᱜᱟ ᱨᱮ ᱪᱟᱞᱟᱜ ᱢᱟ᱾ ᱟᱯᱮᱭᱟᱜ ᱞᱚᱠᱠᱷᱚ ᱩᱫᱽᱫᱮᱥᱥᱚ ᱥᱮ ᱠᱩᱠᱢᱩ, ᱚᱱᱟ ᱫᱚ ᱟᱯᱮ ᱢᱚᱛᱚ ᱫᱚ ᱵᱟᱝ ᱠᱟᱱᱟ, ᱟᱯᱮ ᱥᱩᱢᱩᱝ ᱫᱚ ᱵᱟᱝ ᱠᱟᱱᱟ, ᱚᱱᱟ ᱫᱚ ᱟᱞᱮᱭᱟᱜ ᱦᱚᱸ, ᱤᱧᱟᱹᱜ ᱦᱚᱸ, ᱥᱮ ᱟᱵᱚ ᱥᱚᱢᱟᱡᱽ ᱨᱮᱱ ᱵᱩᱫᱽᱫᱷᱤᱡᱤᱵᱤ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱦᱚᱸ, ᱩᱱᱠᱩᱣᱟᱜ ᱦᱚᱸ ᱠᱟᱱ ᱜᱮᱭᱟ᱾ ᱮᱵᱚᱝ ᱩᱱᱠᱩ ᱠᱚᱣᱟᱜ ᱮᱠᱫᱚᱢ ᱜᱚᱲᱚ ᱚᱵᱚᱥᱥᱳᱭ ᱛᱟᱦᱮᱱᱟ᱾ ᱡᱚᱛᱚ ᱨᱚᱠᱚᱢ ᱜᱚᱲᱚ ᱜᱮ ᱛᱟᱦᱮᱱᱟ, ᱵᱩᱫᱽᱫᱷᱤ ᱡᱩᱠᱛᱤ ᱮᱢᱟᱱ ᱛᱮᱭᱟᱜ, ᱚᱱᱟ ᱠᱚᱛᱮ ᱜᱚᱲᱚ ᱚᱵᱚᱥᱥᱳᱭ ᱛᱟᱦᱮᱱ ᱢᱟ, ᱤᱧ ᱱᱚᱣᱟᱧ ᱟᱥᱟᱜ ᱠᱟᱱᱟ, ᱵᱷᱚᱨᱥᱟᱜ ᱠᱟᱹᱱᱟᱹᱧ᱾ ᱥᱮ ᱟᱯᱮ ᱥᱟᱱᱟᱢ ᱢᱟᱪᱮᱫ ᱢᱟᱪᱮᱛᱟᱹᱱᱤ ᱠᱚ ᱤᱧ ᱯᱟᱥᱴᱟ ᱠᱷᱚᱱ ᱟᱯᱮ ᱛᱷᱩᱢ ᱤᱧ ᱮᱢᱟ ᱯᱮ ᱠᱟᱱᱟ᱾ ᱵᱚᱸᱜᱟ ᱵᱩᱨᱩ ᱛᱷᱩᱢ ᱚᱵᱚᱥᱥᱳᱭ ᱯᱮ ᱧᱟᱢᱟ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱟᱵᱚ ᱱᱚᱣᱟ ᱛᱟᱞᱟᱛᱮ ᱟᱵᱚ ᱥᱟᱱᱛᱟᱲ ᱜᱤᱫᱽᱨᱟᱹ ᱠᱚ ᱥᱮ ᱟᱹᱫᱤᱵᱟᱹᱥᱤ ᱜᱤᱫᱽᱨᱟᱹ ᱠᱚ ᱡᱟᱛᱮ ᱡᱟᱦᱟᱸ ᱡᱟᱭᱜᱟ ᱨᱮᱠᱚ ᱟᱱᱟᱴᱚᱜ ᱠᱟᱱᱟ, ᱡᱟᱦᱟᱸ ᱥᱤᱥᱴᱮᱢ ᱵᱟᱠᱚ ᱵᱟᱲᱟᱭᱟ, ᱡᱟᱦᱟᱸ ᱫᱚ ᱡᱮ ᱱᱚᱜᱼᱚᱭ ᱡᱮ ᱵᱤᱵᱷᱤᱱᱱᱚ ᱥᱚᱨᱠᱟᱨ ᱥᱮ ᱠᱮᱱᱫᱨᱤᱭᱚ ᱥᱚᱨᱠᱟᱨ ᱜᱮ ᱵᱚᱞᱚ ᱟᱨ ᱨᱟᱡᱽᱡᱚ ᱥᱚᱨᱠᱟᱨ ᱜᱮ ᱵᱚᱞᱚ, ᱡᱟᱦᱟᱸ ᱥᱤᱥᱴᱮᱢ ᱛᱮ ᱯᱚᱨᱤᱠᱠᱷᱟ ᱠᱚ ᱦᱩᱭᱩᱜᱼᱟ, ᱥᱮ ᱠᱚᱥᱪᱟᱱ ᱠᱩᱠᱞᱤ ᱥᱟᱠᱟᱢ ᱨᱮᱭᱟᱜ ᱯᱮᱴᱟᱨᱱ ᱠᱚ ᱡᱟᱦᱟᱸ, ᱚᱱᱟ ᱠᱚ ᱵᱟᱠᱚ ᱵᱩᱡᱟ, ᱠᱩᱠᱞᱤ ᱛᱮᱞᱟ ᱠᱚ ᱵᱟᱠᱚ ᱵᱩᱡᱟ᱾ ᱛᱟᱦᱞᱮ ᱱᱚᱜᱼᱚ ᱱᱟ ᱴᱷᱤᱠ ᱴᱷᱟᱠ ᱩᱱᱠᱩ ᱠᱚ ᱵᱟᱲᱟᱭᱟᱠᱚ ᱥᱮ ᱵᱟᱲᱟᱭ ᱨᱮᱭᱟᱜ ᱟᱯᱮ ᱱᱚᱜᱼᱚᱭ ᱡᱮ ᱢᱤᱫᱴᱟᱝ ᱢᱩᱞ ᱠᱟᱹᱨᱤᱜᱚᱨ ᱠᱟᱱᱟ ᱯᱮ, ᱩᱱᱠᱩ ᱯᱮ ᱥᱤᱠᱷᱟᱹᱣ ᱠᱚᱣᱟ᱾ ᱤᱧ ᱯᱟᱥᱴᱟ ᱠᱷᱚᱱ ᱟᱭᱢᱟ ᱟᱭᱢᱟ ᱚᱱᱟ ᱟᱯᱮᱭᱟᱜ ᱠᱟᱹᱢᱤ ᱦᱚᱨᱟ ᱥᱮ ᱟᱯᱮ ᱜᱟᱛᱮ ᱜᱟᱫᱮᱞ ᱠᱳᱪᱤᱝ ᱥᱮᱱᱴᱟᱨ ᱨᱮᱱ ᱟᱨ ᱢᱤᱫ ᱫᱷᱟᱣ ᱢᱩᱪᱟᱹᱫ ᱨᱮ ᱤᱧ ᱪᱟᱪᱳ ᱵᱟᱵᱟ ᱵᱟᱵᱩᱱᱟᱛᱷ ᱴᱩᱰᱩ ᱟᱭᱢᱟ ᱥᱟᱨᱦᱟᱣ ᱤᱧ ᱛᱷᱩᱢ ᱫᱟᱲᱮᱧ ᱮᱢᱟ ᱯᱮ ᱠᱟᱱᱟ᱾ ᱟᱵᱚᱣᱟᱜ ᱡᱟᱦᱟᱸ ᱠᱩᱠᱢᱩ ᱟᱥᱟ, ᱦᱟᱯᱮᱱ ᱫᱤᱱ ᱨᱮᱭᱟᱜ ᱞᱟᱦᱟᱱᱛᱤ ᱰᱟᱦᱟᱨ, ᱚᱱᱟ ᱚᱵᱚᱥᱥᱳᱭ ᱱᱟᱯᱟᱭᱚᱜ ᱛᱟᱵᱚᱱᱟ᱾ ᱱᱚᱣᱟ ᱤᱧ ᱯᱩᱨᱟᱹᱴᱟᱭ ᱚᱱᱟ ᱪᱮᱛᱟᱱ ᱨᱮ ᱯᱟᱹᱛᱭᱟᱹᱣ ᱢᱮᱱᱟᱜᱼᱟ᱾ ᱤᱧᱤᱧ ᱟᱥᱟᱜᱼᱟ ᱡᱮ ᱵᱤᱥᱮᱥ ᱠᱚᱨᱮ ᱟᱯᱮ ᱦᱚᱸ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱨᱮ ᱢᱤᱫᱴᱟᱝ ᱨᱟᱹᱥᱤᱭᱟᱹ ᱱᱤᱛ ᱠᱷᱚᱱ ᱫᱚ, ᱟᱨ ᱟᱵᱚᱣᱟᱜ ᱟᱥᱨᱚᱢ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ, ᱡᱚᱛᱚ ᱠᱚᱛᱮ ᱡᱟᱛᱮ ᱱᱚᱣᱟ ᱟᱵᱚᱣᱟᱜ ᱡᱟᱭᱜᱟ ᱴᱷᱤᱠ ᱡᱟᱭᱜᱟ ᱨᱮᱵᱚᱱ ᱤᱫᱤ ᱫᱟᱲᱮᱭᱟᱜ ᱢᱟ᱾ ᱚᱲᱟᱜ ᱠᱚᱵᱚᱱ ᱯᱩᱨᱟᱹᱣ ᱢᱟ, ᱠᱤᱝᱵᱟ ᱱᱚᱰᱮ ᱦᱚᱸ ᱟᱵᱚ ᱥᱟᱱᱛᱟᱲ ᱡᱟᱹᱛ ᱥᱮ ᱟᱹᱫᱤᱵᱟᱹᱥᱤ ᱠᱚ ᱱᱚᱰᱮ ᱠᱷᱚᱱ ᱢᱮᱫ ᱵᱩᱥᱟᱹᱲᱚᱜ ᱛᱟᱠᱚ ᱢᱟ, ᱢᱟᱨᱥᱟᱞᱚᱜ ᱛᱟᱠᱚ ᱢᱟ, ᱟᱨ ᱟᱵᱚ ᱞᱮᱠᱟᱛᱮ ᱚᱱᱛᱚᱛᱚ, ᱤᱧ ᱫᱩᱧ ᱢᱮᱱᱟ ᱟᱵᱚ ᱞᱮᱠᱟᱛᱮ ᱟᱵᱚ ᱛᱟᱦᱮᱸ ᱜᱮ ᱦᱩᱭᱩᱜ ᱛᱟᱵᱚᱱᱟ᱾ ᱟᱵᱚᱣᱟᱜ ᱵᱷᱟᱥᱟ ᱡᱤᱭᱟᱹᱲ ᱫᱚᱦᱚ ᱦᱩᱭᱩᱜᱼᱟ, ᱟᱵᱚᱣᱟᱜ ᱠᱨᱤᱥᱴᱤ ᱠᱟᱞᱪᱟᱨ ᱡᱤᱭᱟᱹᱲ ᱫᱚᱦᱚ ᱦᱩᱭᱩᱜᱼᱟ, ᱡᱚᱛᱚ ᱜᱮ ᱱᱤᱭᱟᱹ ᱞᱮᱠᱟᱛᱮ ᱟᱵᱚ ᱵᱚᱱ ᱛᱟᱦᱮᱱ ᱢᱟ᱾ ᱡᱮᱦᱮᱛᱩ ᱥᱚᱨᱠᱟᱨ ᱵᱚᱱ ᱵᱚᱲᱦᱮ ᱦᱚᱪᱚ ᱠᱟᱫᱮᱭᱟ ᱡᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱥᱮᱬᱟ ᱠᱟᱛᱮ ᱦᱚᱸ ᱪᱟᱹᱠᱨᱤ ᱵᱟᱹᱠᱨᱤ ᱧᱟᱢᱚᱜᱼᱟ, ᱟᱨ ᱰᱟᱠᱛᱟᱨ ᱤᱧᱡᱤᱱᱤᱭᱟᱨ ᱦᱚᱸ ᱦᱩᱭᱩᱜᱼᱟ, BDO, DM, ADM ᱠᱚᱦᱚᱸ ᱡᱚᱛᱚ ᱜᱮ ᱦᱩᱭᱩᱜᱼᱟ᱾ ᱪᱮᱫ ᱥᱮᱱᱴᱨᱟᱞ ᱜᱚᱵᱷᱚᱨᱱᱢᱮᱱᱴ ᱟᱜ ᱪᱟᱹᱠᱨᱤ, ᱪᱮᱫ ᱥᱴᱮᱴ ᱜᱚᱵᱷᱚᱨᱱᱢᱮᱱᱴ ᱟᱜ ᱪᱟᱹᱠᱨᱤ᱾ ᱛᱟᱦᱞᱮ ᱱᱚᱣᱟ ᱪᱮᱛᱟᱱ ᱨᱮ ᱟᱥᱟ ᱵᱷᱚᱨᱥᱟ ᱟᱯᱮᱭᱟᱜ ᱱᱚᱜᱼᱚᱭ ᱤᱭᱩᱴᱩᱵᱽ ᱪᱮᱱᱮᱞ ᱛᱟᱞᱟᱛᱮ ᱤᱧ ᱦᱚᱧ ᱢᱮᱱᱟ ᱫᱤᱥᱚᱢ ᱦᱚᱲ ᱠᱚ, ᱥᱟᱱᱛᱟᱲᱤ ᱯᱟᱹᱨᱥᱤ ᱪᱮᱛᱟᱱ ᱨᱮ ᱜᱚᱨᱚᱵᱽ ᱟᱹᱜᱩᱭ ᱯᱮ, ᱤᱧ ᱫᱚ ᱥᱟᱱᱛᱟᱲ ᱡᱟᱹᱛ ᱠᱟᱹᱱᱟᱹᱧ, ᱱᱚᱣᱟ ᱢᱮᱱ ᱛᱟᱵᱚᱱ ᱯᱮ᱾ ᱟᱵᱚᱣᱟᱜ ᱫᱷᱚᱨᱚᱢ, ᱞᱟᱭᱼᱞᱟᱠᱪᱟᱨ, ᱱᱚᱣᱟ ᱠᱚ ᱡᱤᱭᱟᱹᱲ ᱫᱚᱦᱚᱭ ᱯᱮ᱾ ᱠᱟᱨᱚᱱ ᱡᱮᱦᱮᱛᱩ ᱮᱱᱮᱡ ᱥᱮᱨᱮᱧ ᱵᱮᱯᱟᱨ ᱫᱚ ᱟᱫᱚ ᱟᱵᱚᱣᱟᱜ ᱡᱮᱦᱮᱛᱩ ᱢᱮᱱᱟᱜᱼᱟ, ᱛᱟᱦᱞᱮ ᱟᱵᱚᱣᱟᱜ ᱡᱩᱫᱤ ᱵᱟᱝ ᱛᱟᱦᱮᱸ ᱠᱚᱜ, ᱛᱟᱦᱞᱮ ᱮᱴᱟᱜ ᱦᱚᱲᱟᱜ ᱵᱚᱱ ᱦᱟᱛᱟᱣᱟ᱾ ᱛᱟᱦᱞᱮ ᱟᱵᱚᱣᱟᱜ ᱡᱮᱦᱮᱛᱩ ᱡᱚᱛᱚ ᱮᱱᱮᱡ ᱥᱮᱨᱮᱧ ᱢᱮᱱᱟᱜᱼᱟ, ᱟᱵᱚ ᱫᱚ ᱟᱵᱚᱣᱟᱜ ᱛᱮᱜᱮ ᱵᱚᱱ ᱯᱷᱩᱨᱛᱤᱭᱟᱵᱚᱱ᱾ ᱡᱮᱢᱚᱱ ᱡᱩᱣᱟᱹᱱ ᱠᱚᱲᱟ ᱠᱩᱲᱤ ᱜᱤᱫᱽᱨᱟᱹ ᱠᱚ, ᱵᱤᱥᱮᱥ ᱠᱚᱨᱮ ᱱᱩᱠᱩ ᱠᱚ ᱠᱚᱞᱮᱡᱽ ᱠᱚᱨᱮᱱ ᱡᱟᱦᱟᱸ ᱛᱤᱱᱟᱹᱜ, ᱱᱩᱠᱩ ᱠᱚ ᱤᱧᱤᱧ ᱢᱮᱛᱟ ᱠᱚᱣᱟ ᱡᱮ ᱟᱵᱚᱣᱟᱜ ᱥᱚᱢᱟᱡᱽ ᱨᱮ ᱛᱟᱦᱮᱱ ᱯᱮ, ᱟᱵᱚᱣᱟᱜ ᱞᱟᱭᱼᱞᱟᱠᱪᱟᱨ ᱨᱮ ᱛᱟᱦᱮᱱ ᱯᱮ, ᱟᱵᱚᱣᱟᱜ ᱵᱟᱦᱟ ᱥᱚᱨᱦᱟᱭ, ᱱᱚᱣᱟ ᱠᱚ ᱮᱱᱮᱡ ᱥᱮᱨᱮᱧ, ᱱᱚᱣᱟ ᱠᱚ ᱛᱟᱞᱟ ᱛᱮᱜᱮ, ᱫᱚᱝ ᱞᱟᱜᱽᱲᱮ, ᱱᱚᱣᱟ ᱠᱚ ᱛᱟᱞᱟ ᱛᱮᱜᱮ ᱟᱵᱚ ᱦᱟᱹᱥᱤ ᱴᱷᱟᱴᱴᱟ ᱯᱷᱩᱨᱛᱤ ᱡᱚᱛᱚ ᱨᱚᱠᱚᱢ ᱯᱮ᱾ ᱟᱨ ᱠᱳᱱᱳ ᱢᱚᱛᱮᱭ ᱜᱮ ᱚᱯᱚᱥᱚᱝᱥᱠᱨᱤᱛᱤ ᱟᱵᱚ ᱥᱚᱢᱟᱡᱽ ᱨᱮ ᱟᱞᱚᱯᱮ ᱟᱹᱜᱩᱭᱟ᱾ ᱟᱵᱚ ᱡᱟᱱᱟᱢ ᱟᱲᱟᱝ ᱥᱟᱱᱛᱟᱲᱤ ᱛᱮ ᱡᱮᱦᱮᱛᱩ ᱱᱚᱰᱮ ᱥᱚᱨᱠᱟᱨᱮ ᱵᱮᱵᱚᱥᱛᱷᱟ ᱟᱠᱟᱫᱟ, ᱪᱟᱹᱠᱨᱤ ᱵᱟᱹᱠᱨᱤ ᱨᱮᱭᱟᱜ ᱦᱚᱸ ᱵᱮᱵᱚᱥᱛᱷᱟ ᱢᱮᱱᱟᱜᱼᱟ᱾ ᱟᱵᱚᱨᱮᱱ ᱵᱟᱹᱵᱩ ᱢᱟᱹᱭ ᱛᱟᱠᱚ ᱦᱚᱸ ᱥᱟᱱᱛᱟᱲᱤ ᱢᱤᱰᱤᱭᱟᱢ ᱛᱮ ᱟᱵᱚ ᱚᱞᱚᱜ ᱯᱟᱲᱦᱟᱣ ᱥᱮᱬᱟ ᱦᱚᱪᱚ ᱠᱚᱯᱮ, ᱫᱮᱱ ᱱᱚᱣᱟ ᱨᱮ ᱜᱚᱲᱚ ᱮᱢᱚᱜ ᱯᱮ᱾ ᱟᱨ ᱫᱚᱨᱠᱟᱨ ᱨᱮ ᱫᱷᱚᱨᱚ ᱡᱚᱛᱚᱴᱟ ᱥᱚᱢᱵᱷᱚᱵ ᱤᱧ ᱪᱟᱪᱳ ᱵᱟᱵᱟ ᱵᱟᱵᱩᱱᱟᱛᱷ ᱴᱩᱰᱩ ᱟᱯᱮ ᱯᱟᱥᱮ ᱨᱮ ᱢᱤᱱᱟᱹᱧᱟ, ᱫᱤᱥᱚᱢ ᱦᱚᱲ ᱯᱟᱥᱮ ᱨᱮ ᱤᱧ ᱢᱤᱱᱟᱹᱧᱟ, ᱥᱟᱱᱛᱟᱲᱤ ᱢᱤᱰᱤᱭᱟᱢ ᱯᱟᱥᱮ ᱨᱮ ᱢᱤᱱᱟᱹᱧᱟ᱾ ᱟᱨ ᱥᱟᱱᱛᱟᱲᱤ ᱢᱤᱰᱤᱭᱟᱢ ᱤᱧ ᱢᱮᱱᱮᱫ ᱛᱮ ᱡᱮ ᱮᱴᱟᱜ ᱢᱤᱰᱤᱭᱟᱢ ᱚᱱᱟ ᱫᱚ ᱵᱟᱝ, ᱟᱵᱚ ᱵᱤᱥᱮᱥ ᱠᱚᱨᱮ ᱥᱟᱱᱛᱟᱲ ᱡᱟᱹᱛ, ᱟᱹᱫᱤᱵᱟᱹᱥᱤ ᱡᱟᱹᱛ ᱪᱮᱛᱟᱱ ᱨᱮ ᱤᱧ ᱢᱤᱱᱟᱹᱧᱟ ᱯᱩᱨᱟᱹᱴᱟᱭ ᱜᱮ᱾ ᱥᱤᱠᱠᱷᱟ ᱫᱤᱠᱠᱷᱟ ᱡᱟᱦᱟᱸᱭ ᱜᱮ ᱡᱟᱦᱟᱸ ᱢᱤᱰᱤᱭᱟᱢ ᱛᱮᱠᱚ ᱯᱟᱲᱦᱟᱣ ᱦᱚᱪᱚ, ᱚᱥᱚ ᱟᱥᱠᱮᱛ ᱤᱧᱟᱹᱜ ᱵᱟᱹᱱᱩᱜ ᱛᱤᱧᱟᱹ᱾ ᱟᱫᱚ ᱮᱱᱛᱮ ᱨᱮᱦᱚᱸ ᱥᱟᱱᱛᱟᱲ ᱡᱟᱹᱛ ᱴᱷᱮᱱ ᱫᱚ ᱱᱚᱣᱟ ᱫᱚᱧ ᱢᱮᱱᱟ ᱡᱮ ᱟᱵᱚ ᱫᱚ ᱚᱵᱚᱥᱥᱳᱭ ᱜᱮ ᱚᱞᱪᱤᱠᱤ ᱫᱚ ᱚᱵᱚᱥᱥᱳᱭ ᱟᱵᱚ ᱵᱚᱱ ᱥᱮᱬᱟᱭ ᱢᱟ᱾ ᱢᱩᱪᱟᱹᱫ ᱨᱮ ᱱᱤᱭᱟᱹ ᱤᱧᱤᱧ ᱡᱩᱴᱩᱡᱼᱟ, ᱡᱮᱦᱮᱛᱩ ᱥᱟᱱᱛᱟᱲᱤ ᱢᱤᱰᱤᱭᱟᱢ ᱪᱮᱛᱟᱱ ᱨᱮ ᱵᱮᱥᱤ ᱠᱟᱹᱢᱤ ᱦᱩᱭᱩᱜ ᱠᱟᱱᱟ᱾ 2025 ᱱᱮᱥ ᱫᱚ ᱦᱩᱭᱩᱜ ᱠᱟᱱᱟ ᱚᱞᱪᱤᱠᱤ ᱢᱤᱥᱚᱱ ᱡᱟᱦᱟᱸᱧ ᱢᱮᱱᱫᱟ, ᱜᱩᱨᱩ ᱜᱚᱢᱠᱮᱭᱟᱜ 100 ᱥᱮᱨᱢᱟ ᱡᱟᱦᱟᱸ ᱫᱚ, ᱦᱮᱸ᱾ ᱛᱟᱦᱞᱮ ᱚᱞᱪᱤᱠᱤ ᱢᱤᱥᱚᱱ ᱨᱮ ᱱᱚᱣᱟ ᱤᱧᱤᱧ ᱢᱮᱱᱟ, ᱡᱟᱦᱟᱸ ᱛᱤᱱᱟᱹᱜ ᱚᱞᱪᱤᱠᱤ ᱟᱵᱚ ᱵᱚᱱ ᱵᱟᱲᱟᱭᱟ, ᱡᱚᱛᱚ ᱦᱚᱲ ᱚᱲᱟᱜ ᱨᱮᱱ ᱚᱱᱛᱚᱛᱚ ᱚᱞᱪᱤᱠᱤ ᱛᱮᱵᱚᱱ ᱥᱟᱠᱷᱚᱨ ᱠᱚᱢᱟ᱾ ᱮᱠᱫᱚᱢ ᱜᱮ, ᱢᱟᱱᱮ ᱚᱱᱛᱚᱛᱚ ᱥᱳᱭ ᱫᱚᱵᱚᱱ ᱥᱮᱬᱟ ᱟᱠᱚ ᱢᱟ ᱱᱤᱭᱟᱹ ᱨᱮᱫᱚ, ᱦᱮᱸ᱾ ᱟᱨ ᱥᱟᱱᱛᱟᱲᱤ ᱢᱤᱰᱤᱭᱟᱢ ᱨᱮᱱ ᱩᱱᱠᱩ ᱵᱟᱹᱵᱩ ᱢᱟᱹᱭ ᱛᱟᱠᱚ, ᱜᱚ ᱵᱟᱵᱟ ᱛᱟᱠᱚ, ᱩᱱᱠᱩ ᱴᱷᱮᱱ ᱦᱚᱸ ᱤᱧᱤᱧ ᱱᱮᱦᱚᱨᱟ, ᱟᱯᱮ ᱫᱚ ᱵᱷᱟᱹᱜᱤ ᱰᱟᱦᱟᱨ ᱯᱮ ᱥᱟᱵ ᱟᱠᱟᱫᱟ, ᱱᱚᱣᱟ ᱰᱟᱦᱟᱨ ᱟᱵᱚ ᱱᱤᱨᱞᱟᱹ ᱱᱤᱯᱷᱩᱴ ᱜᱮ ᱛᱟᱵᱚᱱᱟ᱾ ᱱᱚᱣᱟ ᱢᱤᱰᱤᱭᱟᱢ ᱛᱮ ᱚᱞᱚᱜ ᱯᱟᱲᱦᱟᱣ ᱥᱮᱬᱟ ᱠᱟᱛᱮ ᱪᱟᱹᱠᱨᱤ ᱵᱟᱹᱠᱨᱤ ᱚᱵᱚᱥᱥᱳᱭ ᱟᱯᱮ ᱨᱮᱱ ᱵᱟᱹᱵᱩ ᱢᱟᱹᱭ ᱛᱟᱠᱚ ᱠᱚ ᱧᱟᱢᱟ᱾ ᱟᱯᱮ ᱫᱚ ᱴᱷᱤᱠ ᱜᱮᱭᱟ ᱯᱮ, ᱡᱟᱦᱟᱸᱭ ᱠᱚ ᱱᱚᱜᱼᱚᱭ ᱮᱴᱟᱜ ᱰᱟᱦᱟᱨ ᱵᱚᱱ ᱥᱟᱵ ᱮᱫᱟ ᱟᱵᱚ ᱥᱟᱱᱛᱟᱲ ᱟᱹᱫᱤᱵᱟᱹᱥᱤ ᱠᱚ, ᱩᱱᱠᱩ ᱢᱩᱞ ᱥᱨᱳᱛ ᱨᱮ ᱦᱤᱡᱩᱜ ᱛᱟᱵᱚᱱ ᱯᱮ᱾ ᱟᱨ ᱮᱸᱰᱮᱠᱷᱟᱱ ᱜᱮ ᱟᱵᱚᱣᱟᱜ ᱞᱟᱭᱼᱞᱟᱠᱪᱟᱨ, ᱫᱷᱚᱨᱚᱢ ᱠᱚᱨᱚᱢ ᱡᱚᱛᱚ ᱠᱤᱪᱷᱩ ᱟᱵᱚ ᱵᱟᱧᱪᱟᱣ ᱛᱟᱦᱮᱱ ᱛᱟᱵᱚᱱᱟ ᱱᱚᱣᱟ ᱫᱷᱩᱲᱤ ᱫᱷᱟᱹᱨᱛᱤ ᱨᱮ᱾ ᱠᱟᱛᱷᱟ ᱢᱮᱱ ᱞᱮᱠᱷᱟᱱ ᱠᱟᱛᱷᱟ ᱵᱟᱹᱲᱛᱤᱜ ᱜᱮᱭᱟ, ᱵᱟᱹᱧ ᱵᱟᱹᱲᱛᱤᱭᱮᱫᱟ, ᱡᱮᱦᱮᱛᱩ ᱟᱵᱚ ᱫᱚ ᱚᱥᱴᱚᱢ ᱛᱚᱯᱥᱤᱞ ᱵᱷᱟᱥᱟ ᱠᱟᱱ ᱛᱟᱵᱚᱱᱟ ᱟᱵᱚ ᱥᱟᱱᱛᱟᱲᱤ ᱯᱟᱹᱨᱥᱤ᱾ ᱱᱤᱭᱟᱹ ᱦᱚᱸ ᱮᱨᱯᱚᱨ ᱥᱤᱞ ᱮ ᱠᱟᱹᱢᱤᱭᱮᱫᱟ ᱵᱷᱟᱨᱚᱛ ᱥᱚᱨᱠᱟᱨ, ᱛᱟᱨᱯᱚᱨᱮ ᱜᱩᱜᱩᱞ ᱨᱮᱦᱚᱸ ᱱᱮᱛᱟᱨ ᱟᱵᱚ ᱥᱟᱱᱛᱟᱲᱤ ᱨᱚᱲ ᱛᱮ ᱱᱚᱣᱟ ᱴᱨᱟᱱᱥᱞᱮᱴᱚᱜ ᱠᱟᱱᱟ, ᱟᱭᱢᱟ ᱞᱟᱦᱟ ᱟᱠᱟᱱᱟ᱾ ᱥᱟᱨᱟ ᱣᱟᱨᱞᱰ ᱨᱮ ᱵᱤᱵᱷᱤᱱᱱᱚ ᱤᱭᱩᱱᱤᱵᱷᱟᱨᱥᱤᱴᱤ ᱨᱮ ᱟᱵᱚ ᱥᱟᱱᱛᱟᱲᱤ ᱢᱤᱰᱤᱭᱟᱢ ᱪᱚᱨᱪᱟᱜ ᱠᱟᱱᱟ, ᱯᱟᱲᱦᱟᱣ ᱮᱫᱟ ᱠᱚ᱾ ᱱᱚᱣᱟ ᱪᱮᱛᱟᱱ ᱨᱮ ᱚᱠᱚᱭ ᱦᱚᱸ ᱟᱞᱚᱯᱮ ᱟᱦᱞᱩᱧᱚᱜᱼᱟ᱾ ᱫᱮᱱ ᱱᱚᱣᱟ ᱯᱟᱹᱨᱥᱤ ᱫᱩᱞᱟᱹᱲᱟᱜ ᱯᱮ, ᱥᱟᱱᱛᱟᱲᱤ ᱯᱟᱹᱨᱥᱤ ᱫᱩᱞᱟᱹᱲᱟᱜ ᱯᱮ, ᱟᱨ ᱥᱟᱱᱛᱟᱲ ᱡᱟᱹᱛ ᱟᱛᱮᱫ ᱜᱚᱨᱚᱵᱚᱜ ᱯᱮ ᱡᱮ ᱤᱧ ᱫᱚᱧ ᱥᱟᱱᱛᱟᱲ ᱠᱟᱱᱟ, ᱤᱧᱟᱹᱜ ᱢᱟᱛᱨᱤ ᱵᱷᱟᱥᱟ ᱥᱟᱱᱛᱟᱲᱤ, ᱱᱚᱣᱟ ᱢᱮᱱ ᱠᱟᱛᱮᱫ ᱟᱵᱚᱣᱟᱜ ᱡᱟᱹᱛ ᱥᱟᱱᱟᱢ ᱠᱚᱛᱮ ᱟᱵᱚ ᱥᱟᱢᱟᱝ ᱥᱮᱫ ᱵᱚᱱ ᱞᱟᱦᱟ ᱤᱫᱤᱭᱟ᱾ ᱮᱠᱫᱚᱢ ᱟᱭᱢᱟ ᱥᱟᱨᱦᱟᱣ ᱵᱟᱵᱩᱱᱟᱛᱷ ᱴᱩᱰᱩ ᱜᱚᱢᱠᱮ᱾ ᱟᱵᱚ ᱠᱟᱛᱷᱟ ᱵᱚᱱ ᱟᱸᱡᱚᱢ ᱠᱮᱫᱟ, ᱫᱤᱥ ᱦᱩᱫᱤᱥ ᱵᱚᱱ ᱟᱸᱡᱚᱢ ᱠᱮᱫ ᱛᱮ, ᱡᱮᱞᱮᱠᱟᱛᱮ ᱱᱚᱣᱟ ᱟᱵᱚᱣᱟᱜ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱪᱟᱞᱟᱜ ᱠᱟᱱᱟ, ᱱᱚᱣᱟ ᱠᱚᱦᱚᱸ ᱵᱚᱱ ᱟᱸᱡᱚᱢ ᱠᱮᱫᱟ᱾ ᱱᱚᱝᱠᱟ ᱜᱮ ᱫᱮᱥ ᱨᱮᱱ ᱫᱤᱥᱚᱢ ᱨᱮᱱ ᱭᱳ ᱵᱟᱵᱟ, ᱫᱟᱹᱭ ᱫᱟᱫᱟ ᱛᱟᱠᱚ ᱟᱨ ᱚᱱᱠᱟ ᱥᱟᱶᱛᱟ ᱥᱩᱥᱟᱹᱨᱤᱭᱟᱹ ᱠᱚ ᱡᱟᱦᱟᱸᱭ ᱠᱚ ᱢᱮᱱᱟᱜ ᱵᱚᱱ ᱛᱟᱵᱚᱱᱟ, ᱱᱚᱝᱠᱟ ᱜᱮ ᱟᱵᱚᱣᱟᱜ ᱥᱮᱪᱮᱫ ᱥᱟᱶ ᱦᱚᱸᱵᱚᱱ ᱡᱚᱯᱲᱟᱜ ᱢᱟ, ᱜᱚᱲᱚᱜ ᱢᱟᱵᱚᱱ ᱵᱩᱫᱽᱫᱷᱤ ᱫᱤᱥᱟᱹ ᱛᱮ, ᱥᱮ ᱢᱟᱪᱮᱫ ᱞᱮᱠᱟᱛᱮ, ᱥᱮ ᱡᱟᱦᱟᱱᱟᱜ ᱚᱱᱠᱟᱱ ᱫᱟᱲᱮᱭᱟᱜ ᱠᱷᱟᱱ ᱫᱚ ᱠᱟᱹᱣᱰᱤ ᱜᱚᱲᱚ ᱛᱮ᱾ ᱱᱚᱰᱮ ᱟᱵᱚᱣᱟᱜ ᱢᱮᱱᱟᱜ ᱛᱟᱵᱚᱱᱟ᱾ ᱜᱚᱢᱠᱮ ᱦᱟᱸᱜ, ᱱᱚᱣᱟ ᱫᱚ ᱚᱠᱟ ᱴᱷᱟᱶ ᱫᱚ ᱯᱟᱲᱟᱜ ᱠᱟᱱᱟ? ᱚᱱᱟ ᱵᱟᱹᱧ ᱞᱟᱹᱭ ᱞᱮᱫᱟ ᱵᱟᱝ? ᱦᱮᱸ᱾ ᱦᱮᱸ, ᱱᱚᱣᱟ ᱫᱚ ᱟᱛᱳ ᱫᱚ ᱦᱩᱭᱩᱜ ᱠᱟᱱᱟ ᱨᱟᱢᱱᱟᱛᱷᱯᱩᱨ ᱦᱟᱯᱟᱱᱤᱭᱟᱹ, ᱟᱪᱪᱷᱟ, ᱟᱨ ᱨᱟᱢᱱᱟᱛᱷᱯᱩᱨ ᱦᱟᱯᱟᱱᱤᱭᱟᱹ᱾ ᱯᱳᱥᱴ ᱚᱯᱷᱤᱥ ᱥᱩᱥᱩᱱᱤᱭᱟᱹ ᱵᱩᱨᱩ᱾ ᱥᱩᱥᱩᱱᱤᱭᱟᱹ, ᱟᱪᱪᱷᱟ᱾ ᱦᱮᱸ, ᱛᱷᱟᱱᱟ ᱫᱚ ᱦᱩᱭᱩᱜ ᱠᱟᱱᱟ ᱪᱷᱟᱛᱱᱟ, ᱡᱮᱞᱟ ᱵᱟᱸᱠᱩᱲᱟ᱾ ᱟᱪᱪᱷᱟ, ᱟᱪᱪᱷᱟ, ᱦᱮᱸ᱾ ᱛᱟᱦᱚᱞᱮ ᱥᱟᱶᱛᱟ ᱥᱩᱥᱟᱹᱨᱤᱭᱟᱹ ᱠᱚ ᱱᱚᱝᱠᱟ ᱜᱮ ᱡᱩᱫᱤ ᱡᱟᱦᱟᱸᱭ ᱠᱚ ᱠᱟᱹᱣᱰᱤ ᱜᱚᱲᱚ ᱞᱮᱠᱟᱛᱮ ᱜᱚᱲᱚ ᱥᱮ ᱡᱟᱦᱟᱱᱟᱜ ᱞᱮᱠᱟᱛᱮ ᱜᱚᱲᱚ ᱵᱚᱱ ᱮᱢ ᱫᱟᱲᱮᱭᱟᱜ ᱠᱷᱟᱱ, ᱱᱟᱥᱮ ᱱᱚᱰᱮ ᱵᱚᱱ ᱥᱮᱴᱮᱨ ᱫᱟᱲᱮᱭᱟᱜᱼᱟ᱾ ᱟᱨ ᱟᱵᱚᱨᱮᱱ ᱧᱮᱞ ᱫᱟᱲᱮᱭᱟᱠᱚ ᱠᱟᱱ ᱜᱮᱭᱟ ᱵᱚᱱ, ᱞᱟᱦᱟ ᱛᱮᱠᱚ ᱦᱮᱡ ᱞᱮᱱᱟ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱱᱚᱰᱮ ᱦᱟᱸᱜ ᱠᱚ ᱯᱟᱲᱦᱟᱜ ᱠᱟᱱ ᱛᱟᱵᱚᱱᱟ᱾ ᱟᱫᱚ ᱚᱱᱟᱜᱮ ᱟᱨ ᱠᱟᱹᱴᱤᱡ ᱦᱟᱸᱜ ᱱᱟᱥᱮᱱᱟᱜ ᱜᱚᱢᱠᱮ ᱵᱚᱱ ᱠᱩᱞᱤᱭᱮᱭᱟ᱾ ᱟᱪᱪᱷᱟ ᱜᱚᱢᱠᱮ, ᱦᱟᱸᱜ ᱱᱚᱰᱮ ᱫᱚ ᱛᱤᱱᱟᱹᱜ ᱜᱟᱱ ᱥᱴᱩᱰᱮᱱᱴ ᱦᱟᱸᱜ ᱢᱳᱴ ᱫᱚᱠᱚ ᱛᱟᱦᱮᱱ ᱠᱟᱱᱟ? 2024-25 ᱫᱚ ᱦᱟᱸᱜ ᱯᱟᱞᱴᱟᱜ ᱛᱟᱵᱚᱱᱟ᱾ ᱦᱮᱸ, 2024 ᱨᱮ ᱟᱵᱟᱥᱤᱠ ᱚᱱᱟᱵᱟᱥᱤᱠ, ᱢᱟᱱᱮ ᱛᱟᱦᱮᱱ ᱠᱚ ᱦᱮᱡ ᱥᱮᱱ ᱠᱚᱛᱮ 167 ᱠᱚ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱨ ᱟᱵᱟᱥᱤᱠ ᱨᱮᱫᱚ 87 ᱡᱚᱱ᱾ ᱚ, ᱟᱪᱪᱷᱟ, ᱟᱪᱪᱷᱟ᱾ ᱢᱟᱱᱮ ᱯᱩᱨᱟᱹᱴᱟᱭ ᱡᱟᱦᱟᱸᱭ ᱠᱚ ᱛᱟᱦᱮᱸ ᱞᱮᱱᱟ, ᱱᱮᱥ ᱫᱚᱠᱚ ᱛᱟᱦᱮᱸ ᱠᱟᱱᱟ, 2024 ᱫᱚᱠᱚ ᱛᱟᱦᱮᱸ ᱠᱟᱱᱟ, 87 ᱡᱚᱱ ᱠᱚ ᱛᱟᱦᱮᱸ ᱠᱟᱱᱟ ᱠᱚ᱾ ᱟᱫᱚ ᱱᱤᱛᱚᱜ ᱢᱟ ᱚᱱᱮᱧ ᱞᱟᱹᱭ ᱠᱮᱫ ᱞᱮᱠᱟ ᱯᱳᱭᱞᱳ ᱨᱮᱜᱮ, ᱡᱮ ᱤᱱ ᱟᱣᱩᱴ ᱦᱩᱭᱩᱜ ᱠᱟᱱᱟ, ᱢᱟᱱᱮ ᱜᱤᱫᱽᱨᱟᱹ ᱠᱚ, ᱱᱟᱣᱟ ᱜᱤᱫᱽᱨᱟᱹ ᱠᱚ ᱵᱷᱚᱨᱛᱤᱜ ᱠᱟᱱᱟ, ᱟᱨ ᱢᱟᱨᱮ ᱜᱤᱫᱽᱨᱟᱹ ᱠᱚᱫᱚ ᱵᱤᱵᱷᱤᱱᱱᱚ ᱦᱳᱥᱴᱮᱞ ᱨᱮ ᱵᱷᱚᱨᱛᱤ ᱠᱟᱠᱚ ᱦᱩᱭᱩᱜ ᱠᱟᱱᱟ᱾ ᱮᱠᱫᱚᱢ᱾ ᱦᱮᱸ᱾ ᱟᱪᱪᱷᱟ, ᱟᱨ ᱱᱚᱰᱮ ᱫᱚ ᱦᱟᱸᱜ ᱛᱤᱱᱟᱹᱜ ᱠᱞᱟᱥ ᱦᱟᱹᱵᱤᱡ ᱨᱮᱱ ᱠᱚ ᱛᱟᱦᱮᱱᱟ? ᱦᱮᱸ, ᱢᱮᱱᱞᱤ ᱫᱚ ᱱᱚᱰᱮ ᱫᱚ ᱟᱥᱚᱞ ᱫᱚ ᱦᱩᱭᱩᱜ ᱠᱟᱱᱟ ᱵᱩᱱᱤᱭᱟᱫᱤ ᱥᱤᱠᱠᱷᱟ, ᱢᱟᱱᱮ ᱟᱵᱚ ᱵᱷᱤᱛ ᱠᱮᱴᱮᱡ᱾ ᱟᱪᱪᱷᱟ᱾ ᱛᱟᱦᱞᱮ ᱯᱨᱟᱭᱢᱟᱨᱤ ᱛᱷᱚᱠ ᱨᱮᱱ ᱜᱮ ᱱᱚᱰᱮ ᱫᱚ ᱜᱤᱫᱽᱨᱟᱹ ᱫᱚ ᱥᱚᱵᱪᱮᱭᱮ ᱵᱮᱥᱤ, 5 ᱯᱚᱨᱡᱚᱱᱛᱚ, ᱟᱨ ᱮᱢᱱᱤ ᱫᱚ ᱪᱮᱛᱟᱱ 12 ᱯᱚᱨᱡᱚᱱᱛᱚ ᱜᱤᱫᱽᱨᱟᱹ ᱫᱚ ᱢᱮᱱᱟᱜ ᱠᱚᱣᱟ᱾ ᱟᱨ ᱯᱩᱡᱟᱹ ᱪᱷᱩᱴᱤ ᱠᱚᱨᱮ ᱫᱚ ᱟᱨᱚ ᱠᱚᱞᱮᱡᱽ ᱠᱚᱨᱮᱱ ᱜᱤᱫᱽᱨᱟᱹ ᱦᱚᱸ, ᱢᱟᱱᱮ ᱟᱥᱨᱚᱢ ᱨᱮᱱ ᱡᱟᱦᱟᱸᱭ, ᱦᱮᱸ, ᱱᱚᱰᱮ ᱠᱚ ᱛᱟᱦᱮᱱᱟᱠᱚ ᱪᱷᱩᱴᱤ ᱠᱚᱨᱮ ᱫᱚ᱾ ᱟᱪᱪᱷᱟ᱾ ᱟᱨ ᱛᱟᱦᱮᱱ ᱚᱲᱟᱜ ᱠᱚᱫᱚ ᱦᱟᱸᱜ ᱱᱚᱣᱟ ᱠᱚᱨᱮ? ᱮᱠᱷᱚᱱ ᱟᱯᱟᱛᱚᱛᱚ ᱫᱚ ᱦᱮᱸ, ᱱᱚᱜᱼᱚ ᱱᱟ ᱠᱚᱨᱮ ᱜᱮ, ᱦᱮᱸ, ᱮᱠᱷᱚᱱ ᱫᱚ᱾ ᱟᱪᱪᱷᱟ, ᱟᱪᱪᱷᱟ᱾ ᱟᱨ ᱦᱟᱸᱜ ᱢᱟᱪᱮᱫ ᱜᱚᱢᱠᱮ ᱠᱚᱫᱚ ᱥᱮ ᱢᱟᱪᱮᱛᱟᱹᱱᱤ ᱠᱚᱫᱚ ᱛᱤᱱᱟᱹᱜ ᱜᱟᱱ ᱦᱟᱸᱜ ᱱᱚᱰᱮ ᱫᱚ ᱢᱮᱱᱟᱜ ᱠᱚᱣᱟ? ᱢᱮᱱᱟᱜ ᱠᱚᱣᱟ, ᱢᱟᱪᱮᱛᱟᱹᱱᱤ ᱜᱮ ᱱᱚᱰᱮ ᱫᱚ ᱵᱮᱥᱤ ᱢᱮᱱᱟᱜ ᱠᱚᱣᱟ᱾ ᱟᱪᱪᱷᱟ, ᱟᱪᱪᱷᱟ, ᱱᱟᱯᱟᱭ ᱜᱮ᱾ ᱦᱮᱸ᱾ ᱦᱮᱸ, ᱡᱚᱛᱚ ᱠᱚᱛᱮ ᱟᱴ ᱡᱚᱱ ᱢᱮᱱᱟᱜ ᱞᱮᱭᱟ᱾ ᱟᱪᱪᱷᱟ, ᱟᱪᱪᱷᱟ᱾ ᱟᱨᱚ ᱮᱴᱟᱜ ᱮᱴᱟᱜ ᱥᱴᱟᱯ ᱠᱚ ᱢᱮᱱᱟᱜ ᱠᱚᱣᱟ᱾ ᱦᱮᱸ᱾ ᱜᱚᱢᱠᱮ ᱦᱟᱸᱜ ᱠᱞᱟᱥ ᱠᱚᱫᱚ ᱛᱟᱦᱚᱞᱮ ᱱᱚᱰᱮᱱᱟᱜ ᱫᱚ ᱚᱠᱟ ᱠᱚᱨᱮ ᱦᱩᱭᱩᱜᱼᱟ? ᱟᱫᱚ ᱱᱚᱰᱮ ᱫᱚ ᱠᱞᱟᱥ ᱫᱚ ᱦᱩᱭᱩᱜ ᱠᱟᱱᱟ, ᱵᱤᱥᱮᱥ ᱠᱚᱨᱮ ᱚᱱᱟ ᱜᱩᱨᱩᱠᱩᱞ ᱥᱤᱠᱠᱷᱟ ᱞᱮᱠᱟ ᱛᱮᱜᱮ ᱮᱠᱷᱚᱱ ᱫᱚ, ᱢᱟᱱᱮ ᱫᱟᱨᱮ ᱩᱢᱩᱞ ᱠᱚᱨᱮ ᱜᱮ ᱵᱮᱥᱤ ᱦᱩᱭᱩᱜᱼᱟ᱾ ᱦᱮᱸ᱾ ᱟᱪᱪᱷᱟ, ᱟᱪᱪᱷᱟ, ᱱᱟᱯᱟᱭ ᱜᱮ᱾ ᱦᱮᱸ, ᱟᱫᱚ ᱚᱱᱟ ᱫᱟᱜ ᱥᱚᱢᱚᱭ ᱫᱚ ᱮᱠᱴᱩ ᱚᱥᱩᱵᱤᱫᱷᱟ, ᱟᱨ ᱵᱟᱝᱠᱷᱟᱱ ᱫᱚ ᱮᱢᱱᱤ ᱡᱚᱠᱷᱚᱱ ᱨᱚᱦᱚᱲ ᱵᱟᱭ ᱫᱟᱜᱟ, ᱩᱱ ᱫᱚ ᱴᱷᱤᱠ ᱜᱮ᱾ ᱢᱟᱱᱮ ᱯᱨᱚᱠᱨᱤᱛᱤ, ᱢᱟᱱᱮ ᱡᱮ ᱪᱮᱛᱟᱱ ᱨᱮ, ᱯᱨᱚᱠᱨᱤᱛᱤ ᱪᱮᱛᱟᱱ ᱨᱮᱜᱮ ᱱᱚᱰᱮ ᱫᱚ ᱟᱞᱮ ᱫᱚ ᱠᱞᱟᱥᱨᱩᱢ ᱫᱚ ᱵᱟᱲᱟ ᱦᱚᱪᱚ ᱞᱮ ᱚᱱᱛᱮ ᱜᱮ᱾ ᱟᱪᱪᱷᱟ, ᱟᱪᱪᱷᱟ᱾ ᱟᱨ ᱫᱟᱜ ᱥᱚᱢᱚᱭ ᱫᱚ ᱠᱚᱥᱴᱚ ᱜᱮ, ᱱᱚᱣᱟ ᱛᱚᱵᱮ ᱧᱮᱞᱮᱫ ᱜᱮᱭᱟ ᱯᱮ᱾ ᱦᱮᱸ, ᱟᱫᱚ ᱱᱚᱰᱮ ᱫᱚ ᱟᱞᱮ ᱫᱚ ᱚᱱᱟ, ᱢᱟᱱᱮ, ᱡᱟᱦᱟᱸ ᱫᱚᱠᱚ ᱢᱮᱱᱫᱟ ᱵᱤᱢᱩᱨᱛᱚ, ᱢᱟᱱᱮ ᱡᱟᱦᱟᱸ ᱫᱚ ᱢᱮᱫ ᱥᱟᱢᱟᱝ ᱨᱮᱠᱚ ᱧᱮᱞᱟ᱾ ᱦᱮᱸ, ᱦᱮᱸ᱾ ᱦᱮᱸ, ᱱᱚᱜᱼᱚ ᱱᱚᱝᱠᱟᱱᱟᱜ ᱜᱮ ᱵᱤᱥᱮᱥ ᱠᱚᱨᱮ ᱠᱞᱟᱥ ᱫᱚ ᱟᱞᱮ ᱫᱚ ᱵᱮᱥᱤ, ᱡᱮᱢᱚᱱ ᱨᱟᱱᱱᱟ ᱚᱲᱟᱜ, ᱤᱥᱤᱱ ᱚᱲᱟᱜ, ᱱᱚᱣᱟ ᱦᱚᱸ ᱟᱞᱮ ᱫᱚ ᱠᱞᱟᱥᱨᱩᱢ ᱛᱟᱞᱮ᱾ ᱟᱪᱪᱷᱟ᱾ ᱟᱫᱚ ᱠᱞᱟᱥᱨᱩᱢ ᱨᱮ ᱯᱩᱨᱟᱹ ᱠᱚ ᱧᱮᱞ ᱟᱠᱚ, ᱫᱷᱚᱨᱚ ᱱᱚᱰᱮ ᱫᱚ ᱱᱚᱣᱟ ᱫᱚ ᱥᱟᱥᱟᱝ ᱨᱚᱝ ᱪᱮᱫ ᱞᱮᱠᱟ, ᱢᱟᱹᱨᱤᱪ ᱨᱚᱝ ᱪᱮᱫ ᱞᱮᱠᱟ, ᱟᱹᱞᱩ ᱫᱚ ᱜᱳᱞ ᱜᱮᱭᱟ, ᱥᱮ ᱵᱤᱞᱟᱹᱛᱤ ᱫᱚ ᱱᱚᱜᱼᱚᱭ ᱟᱨᱟᱜ ᱜᱮ, ᱛᱟᱦᱞᱮ ᱱᱚᱰᱮ ᱦᱚᱸ ᱢᱤᱫᱴᱟᱝ ᱠᱞᱟᱥᱨᱩᱢ ᱛᱟᱞᱮ ᱟᱞᱮ ᱫᱚ᱾ ᱟᱨ ᱵᱟᱲᱜᱮ ᱥᱮᱫ ᱦᱚᱸ ᱦᱟᱱᱮ ᱵᱩᱨᱩ ᱥᱟᱺᱜᱤᱧ ᱨᱮ ᱥᱩᱨ ᱨᱮ ᱱᱚᱣᱟ ᱠᱚ, ᱛᱟᱦᱞᱮ ᱵᱷᱤᱰᱤ ᱢᱮᱨᱚᱢ ᱠᱚᱦᱚᱸ ᱠᱚ ᱧᱮᱞ ᱠᱚᱣᱟ᱾ ᱦᱮᱸ, ᱚᱠᱚᱭ ᱚᱠᱟ ᱞᱮᱠᱟ ᱛᱮᱠᱚ ᱩᱭᱦᱟᱹᱨᱟ, ᱩᱱᱠᱩ ᱫᱚ ᱟᱠᱚ ᱞᱮᱠᱟ ᱛᱮᱠᱚ ᱩᱭᱦᱟᱹᱨ ᱦᱚᱪᱚ, ᱚᱱᱟ ᱦᱚᱸ ᱱᱟᱯᱟᱭ ᱜᱮᱭᱟ᱾ ᱢᱮᱱᱠᱷᱟᱱ ᱟᱞᱮᱭᱟᱜ ᱩᱭᱦᱟᱹᱨ ᱵᱷᱟᱵᱽᱱᱟ ᱫᱚ ᱟᱞᱮ ᱞᱮᱠᱟ ᱛᱮᱜᱮ ᱞᱮ ᱩᱭᱦᱟᱹᱨ ᱮᱫᱟ, ᱡᱮ ᱟᱞᱮ ᱫᱚ ᱚᱱᱟ ᱫᱚ ᱰᱤᱥᱴᱟᱵᱽ ᱵᱟᱞᱮ ᱵᱩᱡᱟ, ᱡᱮ ᱫᱟᱨᱮ ᱩᱢᱩᱞ ᱨᱮᱞᱮ ᱯᱟᱲᱦᱟᱣ ᱮᱫᱟ, ᱯᱷᱟᱸᱠᱟ ᱨᱮᱞᱮ ᱯᱟᱲᱦᱟᱣ ᱮᱫᱟ, ᱢᱟᱱᱮ ᱜᱤᱫᱽᱨᱟᱹ ᱦᱟᱱᱛᱮ ᱱᱟᱛᱮ ᱠᱚᱭᱚᱜᱟ, ᱰᱤᱥᱴᱟᱵᱽ ᱟᱭ, ᱟᱞᱮ ᱫᱚ ᱚᱱᱟ ᱫᱚ ᱵᱟᱞᱮ ᱵᱩᱡᱽ ᱮᱫᱟ ᱚᱱᱠᱟ ᱫᱚ᱾ ᱦᱮᱸ, ᱟᱞᱮ ᱫᱚ ᱯᱩᱨᱟᱹ ᱢᱮᱫ ᱛᱮ ᱧᱮᱞ ᱠᱟᱛᱮ ᱥᱮᱬᱟ ᱡᱟᱦᱟᱸ ᱫᱚ᱾ ᱱᱤᱭᱟᱹ ᱦᱚᱛᱮᱡ ᱛᱮ ᱫᱷᱚᱨᱚ ᱠᱳᱱᱳ ᱠᱚᱵᱤᱛᱟ ᱜᱚᱞᱯᱚ ᱠᱚ, ᱛᱟᱦᱞᱮ ᱚᱱᱟ ᱦᱚᱸ ᱚᱱᱟ ᱱᱟᱴᱚᱠ ᱟᱠᱟᱨ ᱛᱮ, ᱜᱚᱞᱯᱚ ᱟᱠᱟᱨ ᱛᱮ, ᱠᱤᱝᱵᱟ ᱦᱚᱭᱛᱳ ᱪᱟᱞᱟᱣ ᱪᱟᱞᱟᱣ ᱛᱮᱦᱚᱸ᱾ ᱡᱟᱦᱟᱱᱟᱜ ᱫᱟᱨᱮ ᱢᱟᱭ ᱧᱮᱞᱮᱫ ᱜᱮ, ᱠᱤᱝᱵᱟ ᱠᱚᱵᱤᱛᱟ ᱨᱮᱭᱟᱜ ᱢᱤᱫᱴᱟᱝ ᱥᱟᱨᱢᱚᱨᱢᱚ ᱡᱟᱦᱟᱸ ᱫᱚ ᱥᱟᱸᱥ ᱛᱮ, ᱛᱟᱦᱞᱮ ᱚᱱᱮ ᱚᱱᱠᱟᱱ ᱡᱟᱭᱜᱟ ᱨᱮᱦᱚᱸ ᱜᱤᱫᱽᱨᱟᱹ ᱠᱚ ᱤᱫᱤ ᱠᱟᱛᱮ ᱞᱮ ᱵᱩᱡᱷᱟᱹᱣ ᱠᱚᱣᱟᱞᱮ᱾ ᱦᱮᱸ, ᱡᱮᱢᱚᱱ ᱫᱤᱠᱩ ᱛᱮ ᱫᱷᱚᱨᱚ ᱛᱟᱞ ᱜᱟᱪᱷ ᱢᱤᱫᱴᱟᱝ ᱠᱚᱵᱤᱛᱟ ᱢᱮᱱᱟᱜᱼᱟ᱾ ᱦᱮᱸ, ᱦᱮᱸ᱾ ᱛᱟᱦᱞᱮ ᱛᱟᱞ ᱜᱟᱪᱷ ᱮᱠ ᱯᱟᱭᱮ ᱫᱟᱲᱤᱭᱮ, ᱥᱚᱵ ᱜᱟᱪᱷ ᱪᱷᱟᱲᱤᱭᱮ, ᱛᱟᱦᱞᱮ ᱪᱮᱫ ᱭᱟ ᱢᱤᱫ ᱡᱟᱸᱜᱟ ᱛᱮᱭ ᱛᱤᱸᱜᱩ ᱟᱠᱟᱱᱟ, ᱡᱚᱛᱚ ᱠᱷᱚᱱ ᱫᱟᱨᱮ ᱠᱷᱚᱱ ᱩᱥᱩᱞ ᱨᱮ ᱢᱮᱱᱟᱜᱼᱟ, ᱦᱮᱸ, ᱰᱟᱭᱨᱮᱠᱴ ᱟᱯᱮ ᱫᱚ ᱧᱮᱞ ᱯᱮ᱾ ᱦᱮᱸ, ᱱᱚᱣᱟ ᱫᱚ ᱛᱟᱞᱮ ᱫᱟᱨᱮ ᱠᱟᱱᱟ, ᱱᱚᱣᱟ ᱫᱚ ᱱᱚᱝᱠᱟᱱᱟᱜ, ᱱᱚᱝᱠᱟ ᱦᱟᱱᱠᱟ ᱠᱟᱱᱟ, ᱡᱟᱦᱟᱸ ᱫᱚ ᱴᱟᱣᱩᱱ ᱨᱮᱱ ᱫᱚ ᱱᱚᱣᱟ ᱠᱚ ᱜᱤᱫᱽᱨᱟᱹ ᱥᱩᱵᱤᱫᱷᱟ ᱵᱟᱠᱚ ᱧᱟᱢᱟ ᱠᱚ᱾ ᱦᱮᱸ, ᱦᱮᱸ, ᱮᱠᱫᱚᱢ᱾ ᱦᱮᱸ, ᱟᱵᱚ ᱥᱟᱱᱛᱟᱲᱤ ᱛᱮᱦᱚᱸ ᱚᱱᱠᱟ ᱜᱮ, ᱢᱟᱱᱮ, ᱡᱮᱢᱚᱱ ᱡᱮᱢᱚᱱ ᱠᱚᱵᱤᱛᱟ ᱠᱟᱹᱦᱱᱤ ᱠᱚ ᱦᱩᱭᱩᱜ, ᱚᱱᱟ ᱟᱞᱮ ᱞᱮ ᱪᱮᱥᱴᱟᱭᱟᱞᱮ ᱡᱮ ᱯᱩᱨᱟᱹᱴᱟᱭ ᱠᱚ ᱵᱩᱡᱽ ᱢᱟ᱾ ᱛᱟᱦᱞᱮ ᱯᱨᱮᱠᱴᱤᱠᱮᱞ ᱥᱤᱠᱠᱷᱟ ᱜᱮ ᱵᱮᱥᱤ ᱫᱚ ᱤᱭᱟᱹ ᱛᱟᱦᱮᱱᱟ, ᱟᱪᱪᱷᱟ᱾ ᱢᱮᱢᱟᱨᱤ ᱨᱮ ᱚᱱᱟ ᱥᱮᱵᱷ ᱛᱟᱦᱮᱱᱟ ᱵᱮᱥᱤ᱾ ᱦᱮᱸ, ᱦᱮᱸ, ᱚᱱᱠᱟ ᱜᱮ᱾ ᱟᱨ ᱦᱩᱰᱤᱧ ᱜᱤᱫᱟᱹᱨ ᱫᱚ ᱚᱱᱟ ᱠᱚᱜᱮ ᱦᱳᱭ, ᱡᱟᱹᱥᱛᱤ ᱦᱳᱭ, ᱠᱚ ᱦᱳᱭ, ᱫᱤᱥᱟᱹ ᱫᱚᱦᱚ ᱫᱟᱲᱮᱭᱟᱜᱼᱟ᱾ ᱴᱷᱤᱠ, ᱴᱷᱤᱠ, ᱴᱷᱤᱠ᱾ ᱦᱮᱸ᱾ ᱛᱟᱦᱞᱮ ᱱᱚᱜᱼᱚ ᱱᱚᱝᱠᱟ ᱠᱞᱟᱥᱨᱩᱢ ᱫᱚ ᱱᱚᱜᱼᱚ ᱱᱚᱣᱟ ᱠᱚᱜᱮ᱾ ᱟᱨ ᱛᱟᱦᱮᱸ ᱦᱚᱸ ᱮᱠᱷᱚᱱ ᱫᱚ ᱱᱚᱣᱟ ᱜᱮ, ᱦᱮᱸ᱾ ᱟᱪᱪᱷᱟ ᱜᱚᱝᱠᱮ, ᱟᱨ ᱱᱚᱰᱮ ᱵᱟᱫ ᱠᱟᱛᱮ ᱢᱟᱱᱮ ᱩᱱᱠᱩ ᱜᱤᱫᱟᱹᱨ ᱠᱚ ᱟᱨᱚ ᱮᱴᱟᱜᱟᱜ ᱚᱱᱠᱟ ᱥᱠᱩᱞ ᱨᱮᱠᱚ ᱯᱟᱲᱦᱟᱜᱼᱟ ᱱᱚᱰᱮ? ᱦᱮᱸ, ᱴᱷᱤᱠ ᱜᱮᱭᱟ, ᱩᱱᱠᱩ ᱯᱟᱲᱦᱟᱣ ᱠᱚ ᱫᱚ ᱥᱟᱡᱮ ᱜᱮᱞᱮ ᱵᱷᱚᱨᱛᱤ ᱟᱠᱟᱫ ᱠᱚᱣᱟᱞᱮ᱾ ᱦᱮᱸ, ᱦᱮᱸ᱾ ᱡᱮᱢᱚᱱ ᱱᱚᱣᱟ ᱫᱚ ᱫᱤᱥᱚᱢ ᱦᱚᱲᱟᱜ ᱜᱚᱲᱚ ᱛᱮ ᱪᱟᱞᱟᱜ ᱠᱟᱱᱟ ᱛᱚ᱾ ᱮᱠᱫᱚᱢ, ᱮᱠᱫᱚᱢ᱾ ᱦᱮᱸ, ᱜᱟᱨᱡᱮᱱᱥ ᱠᱚᱣᱟᱜ ᱜᱚᱲᱚ, ᱫᱤᱥᱚᱢ ᱦᱚᱲᱟᱜ ᱜᱚᱲᱚ᱾ ᱛᱟᱦᱞᱮ ᱢᱤᱰ ᱰᱮ ᱢᱤᱞ ᱞᱟᱹᱜᱤᱫ ᱛᱮᱦᱚᱸ ᱞᱮ ᱵᱷᱚᱨᱛᱤ ᱟᱠᱟᱫ ᱠᱚᱣᱟᱞᱮ, ᱮᱠᱫᱚᱢ, ᱡᱟᱛᱮ ᱮᱠᱫᱚᱢ, ᱛᱤᱠᱤᱱ ᱨᱮᱭᱟᱜ ᱡᱚᱢᱟᱜ, ᱦᱮᱸ, ᱛᱟᱦᱞᱮ ᱚᱸᱰᱮ ᱠᱷᱚᱱ ᱠᱚ ᱡᱚᱢᱟ᱾ ᱚᱱᱟ ᱦᱚᱛᱮᱡ ᱛᱮ ᱦᱟᱭ ᱥᱠᱩᱞ ᱫᱚ ᱦᱟᱭ ᱥᱠᱩᱞ ᱨᱮᱞᱮ ᱵᱷᱚᱨᱛᱤ ᱟᱠᱟᱫ ᱠᱚᱣᱟ᱾ ᱟᱨ ᱱᱩᱠᱩ ᱯᱨᱟᱭᱢᱟᱨᱤ ᱫᱚ ᱯᱨᱟᱭᱢᱟᱨᱤ ᱥᱠᱩᱞ ᱨᱮ ᱵᱷᱚᱨᱛᱤ ᱟᱠᱟᱫ ᱠᱚᱣᱟ᱾ ᱱᱚᱰᱮ ᱫᱚ ᱵᱟᱱᱟᱨ ᱜᱮ ᱦᱩᱭᱩᱜ ᱠᱟᱱᱟ ᱥᱟᱱᱛᱟᱞᱤ ᱢᱤᱰᱤᱭᱟᱢ᱾ ᱱᱚᱣᱟ ᱯᱨᱟᱭᱢᱟᱨᱤ ᱥᱠᱩᱞ ᱦᱚᱸ ᱦᱟᱯᱟᱱᱤᱭᱟ ᱯᱨᱟᱭᱢᱟᱨᱤ ᱥᱠᱩᱞ ᱥᱟᱱᱛᱟᱞᱤ ᱢᱤᱰᱤᱭᱟᱢ, ᱟᱨ ᱪᱟᱸᱫᱽᱲᱟ KACH ᱦᱟᱭ ᱥᱠᱩᱞ, ᱚᱱᱟ ᱦᱚᱸ ᱥᱟᱱᱛᱟᱞᱤ ᱢᱤᱰᱤᱭᱟᱢ᱾ ᱟᱪᱪᱷᱟ, ᱟᱪᱪᱷᱟ᱾ ᱦᱮᱸ᱾ ᱢᱟᱱᱮ ᱱᱚᱣᱟ ᱵᱟᱨᱭᱟ ᱥᱠᱩᱞ ᱨᱮᱜᱮ ᱩᱱᱠᱩ ᱠᱚᱫᱚ ᱡᱟᱦᱟᱸᱭ ᱠᱚ ᱦᱮᱸ, ᱵᱮᱥᱤ ᱫᱚ ᱱᱚᱣᱟ ᱜᱮ, ᱦᱮᱸ, ᱦᱮᱸ᱾ ᱟᱨ ᱱᱚᱣᱟ ᱫᱚ ᱵᱟᱱᱟᱨ ᱜᱮ, ᱵᱟᱝᱞᱟ ᱥᱟᱱᱛᱟᱞᱤ ᱵᱟᱱᱟᱨ ᱜᱮ, ᱟᱫᱚ ᱥᱟᱱᱛᱟᱞᱤ ᱯᱷᱮᱥᱤᱞᱤᱴᱤ ᱢᱮᱱᱟᱜᱼᱟ᱾ ᱟᱪᱪᱷᱟ᱾ ᱟᱨ ᱵᱟᱫ ᱵᱟᱹᱠᱤ ᱡᱮᱢᱚᱱ ᱩᱠᱷᱲᱟᱹᱰᱤ ᱠᱚᱦᱚᱸ ᱢᱮᱱᱟᱜᱼᱟ, ᱱᱟᱝᱞᱟ ᱥᱠᱩᱞ ᱢᱮᱱᱟᱜᱼᱟ ᱥᱩᱨ ᱥᱩᱯᱩᱨ, ᱱᱚᱣᱟ ᱠᱚᱨᱮ ᱞᱮ ᱵᱷᱚᱨᱛᱤ ᱠᱟᱠᱚ ᱜᱮᱭᱟᱞᱮ᱾ ᱦᱮᱸ᱾ ᱟᱪᱪᱷᱟ, ᱱᱟᱯᱟᱭ ᱜᱮ᱾ ᱜᱚᱞᱯᱷᱚ ᱫᱚ ᱜᱚᱞᱯᱷᱚ ᱜᱚᱞᱯᱷᱚ ᱛᱮ ᱦᱟᱸᱜ ᱵᱤᱞᱚᱢ ᱤᱫᱤᱜ ᱠᱟᱱ ᱛᱟᱵᱚᱱᱟ᱾ ᱡᱟᱭᱦᱳᱠ, ᱫᱤᱥᱚᱢ ᱨᱮᱱ ᱵᱚᱭᱦᱟ ᱵᱩᱦᱤᱱ ᱠᱚ, ᱫᱟᱹᱭ ᱫᱟᱫᱟ ᱛᱟᱠᱚ ᱥᱮ ᱥᱩᱥᱟᱹᱨᱤᱭᱟᱹ ᱠᱚ, ᱱᱚᱝᱠᱟ ᱜᱮ ᱛᱟᱦᱚᱞᱮ ᱟᱵᱚᱣᱟᱜ ᱥᱮᱪᱮᱫ ᱞᱟᱦᱟᱱᱛᱤ ᱨᱮ ᱥᱟᱱᱟᱢ ᱠᱚᱜᱮ ᱵᱚᱱ ᱜᱚᱲᱚᱜ ᱢᱟ᱾ ᱱᱚᱰᱮ ᱦᱟᱸᱜ ᱠᱟᱹᱴᱤᱡ ᱠᱷᱚᱱ ᱜᱤᱫᱟᱹᱨ ᱠᱚ ᱪᱮᱫ ᱞᱮᱠᱟ ᱠᱚ ᱛᱮᱭᱟᱨ ᱨᱟᱠᱟᱵᱚᱜ ᱠᱟᱱ ᱛᱟᱵᱚᱱᱟ, ᱚᱱᱠᱟ ᱜᱮ ᱪᱮᱛᱟᱱ ᱠᱷᱚᱱ ᱪᱮᱛᱟᱱ ᱦᱟᱹᱨᱤᱡ ᱟᱵᱚ ᱵᱚᱱ ᱛᱮᱭᱟᱨ ᱨᱟᱠᱟᱵ ᱫᱟᱲᱮᱭᱟᱠᱚ ᱢᱟ᱾ ᱚᱱᱟ ᱛᱮᱜᱮ ᱦᱟᱸᱜ ᱟᱞᱮ ᱦᱚᱸᱞᱮ ᱠᱩᱨᱩᱢᱩᱴᱩ ᱠᱟᱫᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ, ᱡᱟᱦᱟᱸᱭ ᱠᱚᱫᱚ ᱟᱵᱚᱨᱮᱱ ᱢᱟᱹᱭ ᱵᱟᱹᱵᱩ ᱠᱚ ᱢᱮᱱᱟᱜ ᱠᱚᱣᱟ ᱥᱮ ᱱᱚᱝᱠᱟᱱ ᱠᱚ ᱡᱟᱦᱟᱸᱭ ᱠᱚᱫᱚ ᱠᱚᱢᱯᱤᱴᱤᱴᱤᱵᱷ ᱞᱮᱵᱮᱞ ᱨᱮ ᱮᱠᱡᱟᱢ ᱠᱚ ᱮᱢ ᱞᱟᱹᱜᱤᱫ ᱛᱮ ᱟᱠᱚ ᱯᱨᱚᱥᱛᱩᱛᱤ ᱠᱚ ᱦᱟᱛᱟᱣ ᱮᱫᱟ, ᱠᱟᱹᱣᱰᱤ ᱟᱱᱟᱴ ᱦᱚᱛᱮᱡ ᱛᱮ ᱮᱴᱟᱜ ᱠᱚᱨᱮ ᱴᱤᱭᱩᱥᱚᱱ ᱵᱟᱝ ᱠᱚ ᱯᱟᱲᱦᱟᱣ ᱫᱟᱲᱮᱭᱟᱜ ᱠᱟᱱᱟ, ᱩᱱᱠᱩ ᱠᱚ ᱟᱞᱮ ᱥᱟᱶᱛᱮ ᱡᱳᱜᱟᱡᱳᱜᱽ ᱞᱟᱹᱜᱤᱫ ᱟᱞᱮ ᱦᱚᱸᱞᱮ ᱱᱮᱦᱚᱨ ᱟᱠᱚᱣᱟ᱾ ᱟᱨ ᱚᱱᱠᱟᱱ ᱦᱩᱰᱤᱧ ᱢᱟᱹᱭ ᱵᱟᱹᱵᱩ ᱛᱟᱠᱚ ᱡᱟᱦᱟᱸᱭ ᱠᱚ ᱢᱮᱱᱟᱜ ᱠᱚ ᱠᱚ ᱛᱟᱵᱚᱱᱟ, ᱩᱱᱠᱩ ᱠᱚ ᱯᱟᱲᱦᱟᱣ ᱢᱟᱱᱮ ᱱᱟᱭ ᱱᱟᱯᱟᱭ ᱛᱮ ᱟᱵᱚ ᱱᱚᱰᱮ ᱢᱟᱨᱟᱝ ᱵᱩᱨᱩ ᱪᱟᱪᱳ ᱢᱟᱨᱥᱟᱞ ᱨᱮ ᱦᱩᱭᱩᱜ ᱠᱟᱱᱟ, ᱟᱵᱚᱣᱟᱜ ᱥᱚᱢᱟᱡᱽ ᱥᱟᱶᱛᱟ ᱨᱮᱱᱟᱜ ᱞᱟᱭ ᱞᱟᱠᱪᱟᱨ ᱟᱹᱨᱤᱪᱟᱹᱞᱤ ᱪᱮᱫ ᱞᱮᱠᱟ ᱢᱮᱱᱟᱜᱼᱟ, ᱱᱚᱣᱟ ᱠᱚ ᱥᱟᱶ ᱡᱚᱯᱲᱟᱣ ᱠᱟᱛᱮ ᱜᱮ ᱥᱮᱪᱮᱫ ᱟᱥᱲᱟ ᱱᱚᱰᱮ ᱦᱟᱸᱜ ᱞᱟᱦᱟ ᱤᱫᱤᱜ ᱠᱟᱱ ᱛᱟᱵᱚᱱᱟ᱾ ᱥᱟᱱᱟᱢ ᱠᱚᱜᱮ ᱚᱱᱟᱛᱮ ᱥᱟᱱᱛᱟᱲᱤ ᱯᱟᱹᱨᱥᱤ ᱵᱚᱱ ᱫᱩᱞᱟᱹᱲᱟᱜ ᱢᱟ, ᱜᱚᱨᱚᱡᱟᱜ ᱢᱟ, ᱟᱨ ᱡᱟᱦᱟᱱᱟᱜ ᱯᱟᱹᱨᱥᱤ ᱛᱮᱜᱮ ᱵᱚᱱ ᱯᱟᱲᱦᱟᱜ, ᱢᱮᱱᱠᱷᱟᱱ ᱟᱵᱚ ᱥᱟᱱᱛᱟᱲᱤ ᱨᱮᱱᱟᱜ ᱟᱵᱚᱣᱟᱜ ᱡᱟᱦᱟᱸ ᱪᱤᱠᱤ ᱢᱮᱱᱟᱜ ᱛᱟᱵᱚᱱᱟ, ᱱᱚᱣᱟ ᱠᱚᱫᱚ ᱵᱚᱱ ᱥᱮᱬᱟᱭ ᱢᱟ᱾ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱚᱣᱟ ᱠᱚᱦᱚᱸ ᱵᱚᱱ ᱞᱟᱦᱟ ᱤᱫᱤ ᱢᱟ᱾ ᱛᱚᱵᱮ ᱠᱷᱟᱱ ᱟᱵᱚ ᱢᱤᱫᱴᱟᱝ ᱡᱟᱹᱛ ᱞᱮᱠᱟᱛᱮ ᱟᱵᱚ ᱵᱚᱱ ᱛᱮᱭᱟᱨ ᱨᱟᱠᱟᱵᱚᱜᱼᱟ ᱟᱨ ᱟᱵᱚᱣᱟᱜ ᱥᱚᱢᱟᱡᱽ ᱦᱚᱸ ᱞᱟᱦᱟᱜᱼᱟ ᱟᱨ ᱟᱵᱚ ᱦᱚᱸᱵᱚᱱ ᱞᱟᱦᱟᱜᱼᱟ᱾ ᱚᱱᱟ ᱛᱮᱜᱮ ᱦᱟᱸᱜ ᱟᱵᱚᱨᱮᱱ ᱱᱩᱭ ᱥᱩᱨ ᱨᱮ ᱜᱚᱢᱠᱮ ᱡᱟᱦᱟᱸ ᱵᱚᱱ ᱧᱮᱞ ᱧᱟᱢᱮ ᱠᱟᱱᱟ, ᱵᱟᱹᱵᱩᱱᱟᱛᱷ ᱴᱩᱰᱩ ᱜᱚᱢᱠᱮ ᱦᱚᱸ ᱚᱱᱠᱟᱱ ᱠᱟᱛᱷᱟ ᱜᱮ ᱞᱟᱹᱭᱮᱫ ᱵᱚᱱᱟᱭ᱾ ᱟᱨ ᱜᱟᱛᱮ ᱜᱟᱫᱮᱞ ᱠᱳᱪᱤᱝ ᱥᱮᱱᱴᱟᱨ ᱨᱮᱱᱟᱜ ᱟᱞᱮᱭᱟᱜ ᱦᱚᱸ ᱢᱩᱞ ᱞᱟᱹᱭᱤᱱ ᱦᱚᱸ ᱚᱱᱟ ᱦᱚᱛᱮᱡ ᱛᱮᱜᱮ ᱚᱱᱠᱟ ᱦᱟᱸᱜ ᱞᱮ ᱫᱚᱦᱚ ᱟᱠᱟᱫᱟ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ, ᱟᱨ ᱟᱵᱚ ᱞᱟᱦᱟ ᱠᱟᱛᱮᱫ ᱫᱚ ᱵᱟᱝ, ᱟᱵᱚᱣᱟᱜ ᱥᱚᱢᱟᱡᱽ ᱵᱚᱱ ᱞᱟᱦᱟᱭᱟ᱾